ᱢᱮᱱᱫᱟ, ᱱᱩᱠᱩ ᱫᱚ ᱟᱫᱷᱩᱱᱤᱠᱛᱟ ᱦᱚᱸ ᱵᱟᱠᱚ ᱠᱩᱥᱤᱭᱟᱜᱼᱟ ᱟᱨ ᱢᱟᱨᱮᱭᱟᱜ ᱡᱤᱱᱤᱥ ᱦᱚᱸ ᱵᱟᱠᱚ ᱠᱩᱥᱤᱭᱟᱜᱼᱟ᱾ ᱱᱩᱠᱩ ᱫᱚ ᱪᱮᱫ ᱠᱚ ᱠᱩᱥᱤᱭᱟᱜᱼᱟ? ᱟᱠᱚ ᱟᱠᱚ ᱥᱚᱢᱩᱫᱟᱭ ᱨᱮᱱ ᱦᱚᱲᱟᱜ ᱦᱟᱨ ᱪᱤᱡᱽ ᱠᱚ ᱠᱩᱥᱤᱭᱟᱜᱼᱟ᱾ ᱡᱮ ᱱᱚᱣᱟ ᱚᱞᱪᱤᱠᱤ ᱢᱮᱴᱟᱨ ᱨᱮ ᱮᱴᱟᱜ ᱫᱷᱚᱨᱚᱢᱟᱜ ᱠᱟᱛᱷᱟ ᱪᱮᱫᱟᱜ ᱮᱢ ᱟᱹᱜᱩᱭᱮᱫᱟ ᱥᱮ ᱮᱴᱟᱜ ᱫᱷᱚᱨᱚᱢ ᱨᱮᱱ ᱦᱚᱲᱟᱜ ᱠᱟᱛᱷᱟ ᱪᱮᱫᱟᱜ ᱮᱢ ᱟᱹᱜᱩᱭᱮᱫᱟ? ᱮᱠᱴᱤᱵᱷᱤᱴᱤ ᱠᱮᱫᱟ ᱥᱮ ᱤᱧ ᱱᱚᱠᱨᱤ ᱠᱷᱚᱱ ᱩᱰᱩᱝ ᱦᱚᱪᱚᱭ ᱨᱮᱭᱟᱜ ᱠᱚ ᱠᱳᱥᱤᱥ ᱠᱮᱫᱟ, ᱩᱰᱩᱝ ᱠᱤᱫᱤᱧᱟ ᱠᱚ, ᱯᱷᱟᱭᱱᱟᱞᱤ ᱠᱚ ᱥᱟᱠᱥᱮᱥ ᱮᱱᱟ ᱚᱱᱟ ᱡᱤᱱᱤᱥ᱾ ᱛᱚ ᱱᱩᱠᱩ ᱦᱚᱲ ᱫᱚ ᱟᱫᱷᱩᱱᱤᱠ ᱛᱟᱨᱤᱠᱮ ᱥᱮ ᱥᱳᱪᱱᱮ ᱣᱟᱞᱮ ᱠᱚ ᱵᱷᱤ ᱱᱟᱦᱤ ᱪᱷᱳᱲᱛᱟ ᱦᱟᱭ, ᱡᱟᱦᱟᱸᱭ ᱢᱟᱨᱮ ᱛᱟᱨᱤᱠᱟ ᱛᱮᱠᱚ ᱦᱩᱫᱤᱥᱟ ᱩᱱᱠᱩ ᱠᱷᱤᱞᱟᱯ ᱨᱮᱦᱚᱸ ᱠᱚ, ᱱᱩᱠᱩ ᱫᱚ ᱦᱟᱢᱮᱥᱟ ᱥᱤᱨᱯ ᱟᱯᱱᱟ ᱡᱟᱦᱟᱸᱴᱟᱜ ᱟᱠᱚᱣᱟᱜ ᱫᱷᱚᱨᱢ ᱵᱤᱥᱮᱥ ᱡᱟᱦᱟᱸᱴᱟᱜ ᱠᱚ ᱯᱨᱚᱢᱳᱴ ᱮᱫ ᱠᱟᱱᱟ ᱥᱮ ᱡᱟᱦᱟᱸᱴᱟᱜ ᱨᱮᱠᱚ ᱠᱚᱱᱵᱷᱟᱨᱴ ᱠᱟᱱᱟ, ᱚᱱᱟ ᱞᱟᱹᱜᱤᱫ ᱜᱮᱠᱚ ᱨᱚᱲᱟ᱾ ᱵᱤᱨᱳᱫᱷ ᱨᱮᱭᱟᱜ ᱢᱟᱱᱮ ᱠᱳᱱᱳ ᱢᱟᱱᱮ ᱚᱱᱠᱟᱱᱟᱜ ᱵᱷᱟᱹᱜᱤ ᱠᱟᱨᱚᱱ ᱵᱟᱹᱪᱩᱜ ᱛᱟᱠᱚᱣᱟ, ᱮᱱᱛᱮ ᱨᱮᱦᱚᱸ ᱪᱮᱫᱟᱜ ᱠᱚ ᱵᱤᱨᱳᱫᱷᱮᱜᱼᱟ? ᱩᱱᱠᱩ ᱫᱚ ᱪᱟᱨᱪ ᱨᱮ ᱦᱟᱨ ᱥᱚᱯᱛᱟᱦ ᱚᱸᱰᱮ ᱫᱚᱠᱚ ᱯᱨᱮᱭᱟᱨᱟ, ᱦᱟᱨ ᱥᱚᱯᱛᱟᱦ ᱚᱸᱰᱮ ᱠᱤᱛᱟᱹᱵ ᱚᱴᱟᱜ ᱠᱟᱛᱮ, ᱵᱟᱭᱵᱮᱞ ᱚᱴᱟᱜ ᱠᱟᱛᱮ ᱪᱮᱯᱴᱟᱨ ᱵᱟᱭ ᱪᱮᱯᱴᱟᱨ ᱠᱚ ᱯᱟᱲᱦᱟᱣᱟ ᱠᱤ ᱱᱚᱣᱟ ᱪᱮᱯᱴᱟᱨ ᱨᱮᱫᱚ ᱱᱚᱣᱟ ᱚᱞ ᱠᱟᱱᱟ, ᱱᱚᱣᱟ ᱨᱮᱫᱚ, ᱟᱨ ᱟᱢ ᱫᱚ ᱵᱟᱭ ᱯᱟᱲᱦᱟᱣ ᱦᱚᱪᱚᱭᱮᱫ ᱢᱮᱭᱟ᱾ ᱛᱚ ᱟᱢ ᱫᱚ ᱚᱱᱟ ᱯᱟᱲᱦᱟᱣ ᱜᱮ ᱵᱟᱭ ᱯᱟᱲᱦᱟᱣ ᱦᱚᱪᱚ ᱵᱚᱱᱟ᱾ ᱚᱱᱟ ᱫᱚ ᱟᱹᱰᱤ ᱢᱟᱨᱟᱝ ᱢᱩᱫᱽᱫᱟ ᱠᱟᱱᱟ, ᱤᱥᱠᱳ ᱵᱚᱦᱚᱛ ᱵᱟᱲᱟ ᱢᱩᱫᱽᱫᱟ ᱵᱟᱱᱟᱱᱟ ᱪᱟᱦᱤᱭᱮ᱾ ᱞᱮᱠᱤᱱ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱠᱟᱛᱷᱟ ᱞᱟᱹᱜᱤᱫ ᱡᱟᱦᱟᱸ ᱫᱚ ᱱᱤᱛ ᱧᱮᱞᱚᱜ ᱠᱟᱱᱟ ᱡᱷᱟᱲᱠᱷᱚᱸᱰ ᱨᱮᱱᱟᱜ ᱫᱩᱢᱠᱟ ᱨᱮ ᱟᱨᱦᱚᱸ ᱢᱤᱫ ᱫᱷᱟᱣ ᱛᱮ ᱚᱞᱪᱤᱠᱤ ᱨᱮᱱᱟᱜ ᱵᱤᱨᱳᱫᱷ ᱧᱮᱞ ᱮᱱᱟ᱾ ᱱᱚᱣᱟ ᱞᱟᱦᱟ ᱨᱮᱦᱚᱸ ᱵᱚᱱ ᱧᱮᱞ ᱟᱠᱟᱫᱟ ᱢᱤᱫᱴᱟᱝ ᱚᱞᱪᱤᱠᱤ ᱨᱮᱱᱟᱜ ᱢᱤᱫᱴᱟᱝ ᱢᱟᱨᱟᱝ ᱧᱚᱜ ᱠᱚ ᱵᱤᱨᱳᱫᱷ ᱮᱫ ᱛᱟᱦᱮᱸᱫ, ᱢᱮᱱᱠᱷᱟᱱ ᱱᱤᱛᱚᱜ ᱦᱚᱸ ᱧᱮᱞᱚᱜ ᱠᱟᱱᱟ ᱚᱞᱪᱤᱠᱤ ᱨᱮᱭᱟᱜ ᱵᱤᱨᱳᱫᱷ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱟᱵᱚ ᱥᱟᱶᱛᱮ ᱢᱮᱱᱟᱜ ᱠᱤᱱᱟ ᱨᱟᱡᱽᱱᱤ ᱢᱮᱢ ᱛᱟᱹᱠᱤᱱ, ᱡᱟᱦᱟᱸ ᱫᱚ ᱞᱟᱦᱟ ᱵᱟᱨ ᱦᱚᱸᱠᱤᱱ ᱥᱮᱴᱮᱨ ᱞᱮᱱ ᱛᱟᱦᱮᱸᱫ, ᱱᱚᱣᱟ ᱠᱚ ᱤᱫᱤ ᱠᱟᱛᱮ ᱠᱟᱛᱷᱟ ᱠᱤᱱ ᱫᱚᱦᱚ ᱞᱮᱫᱟ᱾ ᱮᱱᱠᱷᱟᱱ ᱛᱮᱦᱮᱧ ᱦᱚᱸ ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ᱾ ᱟᱨ ᱢᱮᱢ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱮᱠᱟᱞ ᱢᱮᱢ, ᱱᱚᱜᱼᱚᱭ ᱡᱟᱦᱟᱸ ᱞᱮᱠᱟ ᱦᱟᱸᱜ ᱡᱷᱟᱲᱠᱷᱚᱸᱰ ᱨᱮᱱᱟᱜ ᱫᱩᱢᱠᱟ ᱨᱮ ᱟᱨᱦᱚᱸ ᱢᱤᱫ ᱫᱷᱟᱣ ᱛᱮ ᱚᱞᱪᱤᱠᱤ ᱨᱮ ᱵᱤᱨᱳᱫᱷ ᱧᱮᱞᱚᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱵᱷᱤᱰᱤᱭᱳ ᱨᱮᱜᱮ ᱧᱮᱞᱚᱜᱚᱜ ᱠᱟᱱᱟ ᱵᱚᱞᱮ ᱚᱸᱰᱮ ᱪᱮᱫ ᱞᱮᱠᱟ ᱠᱚ ᱰᱟᱭᱞᱚᱜ ᱫᱟ ᱥᱮ ᱪᱮᱫ ᱠᱚᱠᱚ ᱨᱚᱲ ᱫᱟ᱾ ᱛᱚ ᱥᱴᱩᱰᱮᱱᱴ ᱟᱜ ᱠᱩᱪ ᱫᱷᱟᱨᱱᱟ ᱨᱮᱧ ᱧᱮᱞ ᱠᱮᱫ ᱠᱚᱣᱟ, ᱠᱩᱪ ᱥᱴᱩᱰᱮᱱᱴ ᱥᱤᱫᱷᱩ ᱠᱟᱹᱱᱦᱩ ᱢᱩᱨᱢᱩ ᱵᱤᱥᱣᱚᱵᱤᱫᱽᱭᱟᱞᱚᱭ ᱨᱮᱱ ᱠᱩᱪ ᱥᱟᱱᱛᱷᱟᱞᱤ ᱵᱤᱵᱷᱟᱜᱽ ᱨᱮᱱ ᱥᱴᱩᱰᱮᱱᱴ ᱫᱷᱟᱨᱱᱟ ᱨᱮᱠᱚ ᱫᱩᱲᱩᱵ ᱠᱟᱱᱟ᱾ ᱟᱨ ᱰᱟᱭᱞᱚᱜ ᱤᱧ ᱟᱸᱡᱚᱢᱮᱫ ᱠᱟᱱ ᱛᱟᱠᱚᱣᱟ, ᱢᱮᱱ ᱫᱟᱠᱚ ᱡᱮ ᱵᱚᱞᱮ ᱫᱤᱥᱚᱢ ᱢᱟᱹᱡᱷᱤ ᱛᱷᱟᱱ ᱨᱮ ᱫᱚ ᱚᱞ ᱪᱤᱠᱤ ᱫᱚ ᱪᱮᱫᱟᱜ ᱠᱚ ᱪᱮᱫ ᱟᱠᱚ ᱠᱟᱱᱟ? ᱛᱚ ᱫᱩᱢᱠᱟ ᱨᱮ ᱫᱤᱥᱚᱢ ᱢᱟᱹᱡᱷᱤ ᱛᱷᱟᱱ ᱢᱮᱱᱟᱜᱼᱟ, ᱡᱚ ᱯᱩᱨᱟᱹ ᱥᱟᱱᱛᱟᱞ ᱯᱟᱨᱜᱟᱱᱟ ᱨᱮᱭᱟᱜ ᱢᱤᱫᱴᱟᱝ ᱫᱤᱥᱚᱢ ᱢᱟᱹᱡᱷᱤ ᱛᱷᱟᱱ ᱠᱚ ᱢᱟᱱᱟᱣ ᱟᱠᱟᱫᱟ ᱵᱚᱞᱮ᱾ ᱛᱚ ᱚᱸᱰᱮ ᱱᱤᱛᱚᱜ ᱠᱩᱪ ᱫᱤᱱ ᱞᱟᱦᱟ ᱠᱷᱚᱡ ᱜᱮ ᱚᱞ ᱪᱤᱠᱤ ᱠᱚ ᱪᱮᱫ ᱨᱮᱭᱟᱜ ᱠᱚ ᱠᱩᱨᱩᱢᱩᱴᱩᱭᱮᱫᱟ᱾ ᱛᱚ ᱱᱤᱛᱚᱜ ᱨᱮᱜᱩᱞᱟᱨ ᱠᱞᱟᱥ ᱨᱮᱭᱟᱜ ᱠᱚ ᱯᱨᱚᱭᱟᱥ ᱫᱟ᱾ ᱛᱚ ᱚᱸᱰᱮ ᱚᱱᱟ ᱠᱚ ᱵᱤᱨᱳᱫᱷ ᱫᱟ ᱡᱮ ᱵᱚᱞᱮ ᱫᱩᱢᱠᱟ ᱨᱮᱫᱚ ᱪᱤᱠᱟᱭ ᱞᱟᱹᱜᱤᱫ ᱚᱞ ᱪᱤᱠᱤ ᱯᱟᱲᱦᱟᱣᱮᱫ ᱠᱚᱣᱟ ᱠᱚ ᱵᱚᱞᱮ, ᱪᱮᱫ ᱠᱚ ᱢᱮᱛᱟᱜᱼᱟ, ᱫᱤᱥᱚᱢ ᱢᱟᱹᱡᱷᱤ ᱛᱷᱟᱱ ᱨᱮᱫᱚ᱾ ᱛᱚ ᱚᱱᱟ ᱨᱮᱭᱟᱜ ᱦᱚᱸᱠᱚ ᱵᱤᱨᱳᱫᱷ ᱫᱟ᱾ ᱛᱚ ᱟᱹᱰᱤ ᱞᱟᱸᱫᱟᱧ ᱟᱹᱭᱠᱟᱹᱣ ᱫᱟ, ᱵᱚᱞᱮ ᱟᱹᱰᱤ ᱦᱟᱦᱟᱲᱟᱧ ᱟᱹᱭᱠᱟᱹᱣ ᱫᱟ, ᱵᱚᱞᱮ ᱱᱩᱠᱩ ᱦᱚᱲ ᱵᱚᱞᱮ ᱚᱱᱟᱛᱮ ᱯᱨᱚᱵᱞᱮᱢ ᱠᱚ ᱟᱹᱭᱠᱟᱹᱣ ᱫᱟ, ᱪᱮᱫᱟᱜ ᱵᱚᱞᱮ ᱫᱤᱥᱚᱢ ᱢᱟᱹᱡᱷᱤ ᱛᱷᱟᱱ ᱨᱮ ᱚᱞᱪᱤᱠᱤ ᱠᱚ ᱯᱟᱲᱦᱟᱣᱮᱫ ᱠᱚᱣᱟ᱾ ᱛᱚ ᱚᱱᱟ ᱢᱤᱫᱴᱟᱝ ᱦᱟᱢᱞᱟ ᱦᱩᱭᱩᱜ ᱠᱟᱱᱟ, ᱫᱤᱥᱚᱢ ᱢᱟᱹᱡᱷᱤ ᱛᱷᱟᱱ ᱨᱮᱜᱮ ᱰᱟᱭᱨᱮᱠᱴ ᱮᱴᱮᱠ, ᱵᱚᱞᱮ ᱱᱩᱠᱩ ᱠᱚ ᱞᱟᱹᱭ ᱫᱟᱲᱮᱭᱟᱜ ᱠᱟᱱᱟ ᱵᱚᱞᱮ ᱫᱤᱥᱚᱢ ᱢᱟᱹᱡᱷᱤ ᱛᱷᱟᱱ ᱨᱮ ᱪᱮᱫ ᱠᱚ ᱪᱤᱠᱟ ᱞᱮᱠ ᱠᱟᱱᱟ, ᱪᱮᱫ ᱠᱚ ᱵᱟᱝ ᱪᱤᱠᱟ ᱞᱮᱠ ᱠᱟᱱᱟ᱾ ᱟᱨ ᱫᱚᱥᱟᱨ ᱢᱤᱫᱴᱟᱝ ᱱᱟᱣᱟ ᱠᱷᱚᱵᱚᱨᱤᱧ ᱞᱟᱹᱭ ᱟᱯᱮ ᱠᱟᱱᱟ, ᱡᱟᱦᱟᱸ ᱴᱷᱟᱜ ᱨᱮ ᱥᱴᱮᱯ ᱫᱚ ᱱᱚᱣᱟ ᱠᱚ ᱦᱟᱛᱟᱣ ᱠᱟᱫᱟ, ᱱᱤᱭᱩᱡᱽ ᱨᱮᱜᱮ ᱯᱟᱲᱦᱟᱣ ᱟᱸᱡᱚᱢ ᱱᱟ ᱡᱮ ᱵᱚᱞᱮ ᱟᱵᱚᱨᱮᱱ ᱡᱮ ᱥᱟᱱᱛᱷᱟᱞᱤ ᱨᱮᱱ ᱥᱟᱦᱤᱛᱭᱚᱠᱟᱨ ᱛᱟᱦᱮᱸ ᱠᱟᱱᱟ, ᱥᱟᱱᱛᱷᱟᱞ ᱯᱟᱨᱜᱟᱱᱟ ᱨᱮᱱ ᱢᱤᱫᱴᱟᱝ ᱱᱟᱢᱤ ᱥᱟᱦᱤᱛᱭᱚᱠᱟᱨ, ᱡᱟᱦᱟᱸᱭᱟᱜ ᱫᱚ SKMU ᱨᱮ ᱩᱱᱤᱭᱟᱜ ᱠᱤᱛᱟᱹᱵ ᱦᱚᱸ ᱵᱚᱞᱮ ᱢᱮᱱᱟᱜᱼᱟ, ᱢᱚᱛᱞᱚᱵ ᱠᱤ ᱥᱤᱞᱮᱵᱟᱥ ᱨᱮ ᱩᱱᱤᱭᱟᱜ ᱥᱟᱱᱛᱷᱟᱞᱤ ᱡᱮ ᱥᱟᱵᱡᱮᱠᱴ ᱢᱮᱱᱟᱜᱼᱟ, ᱚᱱᱟᱨᱮ ᱩᱱᱤᱭᱟᱜ ᱠᱤᱛᱟᱹᱵ ᱨᱮᱭᱟᱜ ᱦᱚᱸ ᱥᱤᱞᱮᱵᱟᱥ ᱨᱮᱠᱚ ᱥᱟᱢᱤᱞ ᱠᱟᱫᱟ᱾ ᱟᱫᱚ ᱥᱩᱨ ᱫᱤᱱ ᱜᱮ ᱟᱸᱡᱚᱢ ᱱᱟ ᱡᱮ ᱵᱚᱞᱮ ᱠᱩᱪ ᱥᱴᱩᱰᱮᱱᱴ, ᱡᱟᱦᱟᱸᱭ ᱥᱟᱱᱛᱷᱟᱞᱤ ᱨᱮᱱ ᱥᱴᱩᱰᱮᱱᱴ ᱤᱭᱩᱱᱤᱭᱚᱱ ᱠᱟᱱᱟ ᱠᱚ ᱛᱚᱛᱷᱟᱠᱚᱛᱷᱤᱛ, ᱩᱱᱠᱩ ᱩᱱᱤ ᱠᱷᱤᱞᱟᱯ ᱨᱮᱱ, ᱡᱟᱦᱟᱸᱭ ᱫᱚᱠᱚ ᱢᱮᱛᱟᱭ ᱠᱟᱱᱟ ᱪᱩᱱᱰᱩ ᱥᱚᱨᱮᱱ ᱥᱤᱯᱟᱹᱦᱤ, ᱦᱮᱸ, ᱩᱱᱤ ᱠᱷᱤᱞᱟᱯ ᱨᱮ ᱫᱷᱟᱨᱱᱟ ᱯᱨᱚᱫᱚᱨᱥᱚᱱ ᱠᱟᱫᱟ ᱠᱚ ᱡᱮ ᱵᱚᱞᱮ ᱩᱱᱤᱭᱟᱜ ᱠᱤᱛᱟᱹᱵ ᱡᱟᱦᱟᱸᱴᱟᱜ ᱢᱮᱱᱟᱜᱼᱟ, ᱥᱤᱞᱮᱵᱟᱥ ᱨᱮ ᱥᱟᱢᱤᱞ ᱠᱟᱱᱟ, ᱚᱱᱟ ᱵᱚᱞᱮ ᱚᱪᱚᱜ ᱯᱮ᱾ ᱱᱩᱭ ᱫᱚ ᱫᱷᱚᱨᱢ ᱠᱮ, ᱵᱤᱥᱮᱥ ᱫᱷᱚᱨᱢ ᱠᱚ ᱣᱳ ᱥᱟᱯᱳᱨᱴ ᱠᱟᱨᱛᱟ ᱦᱟᱭ ᱟᱨ ᱭᱮ ᱥᱟᱦᱤ ᱫᱚ ᱵᱟᱝ ᱠᱟᱱᱟ᱾ ᱡᱚᱵᱠᱤ ᱪᱩᱱᱰᱟ ᱥᱚᱨᱮᱱ ᱥᱤᱯᱟᱹᱦᱤ ᱫᱚᱵᱚᱱ ᱵᱟᱲᱟᱭᱟ ᱥᱟᱱᱟᱢ ᱦᱚᱲ ᱵᱚᱞᱮ ᱥᱟᱱᱛᱷᱟᱞᱤᱭᱟᱜ ᱪᱮᱫ ᱞᱮᱠᱟ ᱠᱟᱞᱪᱟᱨ ᱠᱟᱱᱟ, ᱪᱮᱫ ᱞᱮᱠᱟ ᱥᱚᱢᱟᱡᱽ ᱠᱟᱱᱟ, ᱪᱮᱫ ᱞᱮᱠᱟ ᱡᱤᱵᱚᱱ ᱥᱟᱹᱭᱞᱤ ᱠᱟᱱᱟ, ᱚᱱᱟ ᱵᱟᱵᱚᱛ ᱛᱮ ᱩᱱᱤᱭᱟᱜ ᱠᱤᱛᱟᱹᱵ ᱥᱟᱱᱛᱷᱟᱞᱤ ᱵᱤᱥᱚᱭ ᱨᱮ ᱥᱟᱢᱤᱞ ᱟᱠᱟᱫᱟ ᱠᱚ᱾ ᱛᱚ ᱤᱧ ᱦᱚᱸᱧ ᱵᱟᱲᱟᱭ ᱟᱠᱟᱫ ᱜᱮᱭᱟ, ᱤᱧ ᱯᱟᱲᱦᱟᱣ ᱟᱠᱟᱫ ᱛᱟᱭ ᱜᱮᱭᱟ᱾ ᱛᱚ ᱩᱱᱤ ᱫᱚ ᱥᱚᱦᱨᱟᱭ ᱵᱟᱨᱮᱛᱮ ᱚᱞ ᱠᱟᱫᱟ, ᱫᱚᱝ ᱵᱟᱨᱮᱛᱮ ᱚᱞ ᱠᱟᱫᱟ, ᱞᱟᱜᱽᱲᱮ, ᱪᱮᱫ ᱞᱮᱠᱟ ᱟᱵᱚ ᱥᱟᱱᱛᱷᱟᱞ ᱥᱚᱢᱟᱡᱽ ᱪᱮᱫ ᱞᱮᱠᱟ ᱟᱹᱫᱤᱵᱟᱹᱥᱤ ᱵᱚᱞᱮ ᱥᱟᱱᱛᱷᱟᱞᱟᱜ ᱩᱛᱯᱚᱛᱛᱤ ᱪᱮᱫ ᱞᱮᱠᱟ ᱦᱩᱭ ᱠᱟᱱᱟ᱾ ᱡᱮᱭᱥᱮ ᱥᱟᱱᱟᱢ ᱦᱚᱲ ᱵᱚᱱ ᱵᱟᱲᱟᱭᱟ, ᱯᱩᱨᱟᱹ ᱵᱤᱥᱥᱚ ᱨᱮ ᱡᱤᱛᱱᱟ ᱵᱷᱤ ᱥᱟᱱᱛᱷᱟᱞ ᱢᱮᱱᱟᱜ ᱵᱚᱱᱟ, ᱥᱟᱱᱟᱢ ᱦᱚᱲ ᱵᱚᱱ ᱵᱟᱲᱟᱭᱟ ᱵᱚᱞᱮ ᱟᱵᱚᱣᱟᱜ ᱩᱛᱯᱚᱛᱛᱤ ᱨᱮᱭᱟᱜ ᱪᱮᱫ ᱞᱮᱠᱟ ᱥᱤᱫᱽᱫᱷᱟᱱᱛ ᱠᱟᱱᱟ᱾ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱛᱚ ᱩᱱᱤᱭᱟᱜ ᱡᱮ ᱚᱱᱟ ᱠᱟᱹᱦᱱᱤᱭ ᱚᱞ ᱠᱟᱫᱟ ᱯᱤᱞᱪᱩ ᱦᱟᱲᱟᱢ ᱟᱨ, ᱚᱱᱟ ᱫᱚ ᱢᱤᱫᱴᱟᱝ ᱢᱚᱣᱠᱷᱤᱠ ᱠᱟᱹᱦᱱᱤ, ᱪᱩᱸᱠᱤ ᱥᱟᱱᱛᱷᱟᱞ ᱫᱚ ᱚᱞᱚᱜ ᱯᱟᱲᱦᱟᱜ ᱫᱚ ᱵᱟᱵᱚᱱ ᱵᱟᱲᱟᱭ ᱠᱟᱱ ᱛᱟᱦᱮᱱᱟ, ᱛᱚ ᱞᱤᱠᱷᱤᱛ ᱟᱵᱚᱣᱟᱜ ᱫᱚ ᱤᱛᱤᱦᱟᱥ ᱫᱚ ᱵᱟᱹᱱᱩᱜᱼᱟ, ᱡᱚ ᱵᱷᱤ ᱢᱮᱱᱟᱜᱼᱟ ᱢᱚᱣᱠᱷᱤᱠ ᱢᱮᱱᱟᱜ ᱛᱟᱵᱚᱱᱟ᱾ ᱛᱚ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱩᱱᱠᱤᱱᱟᱜ ᱡᱮ ᱠᱟᱹᱦᱱᱤ ᱥᱮ ᱪᱮᱫ ᱞᱮᱠᱟ ᱢᱤᱫᱴᱟᱝ ᱟᱵᱚᱣᱟᱜ ᱥᱟᱱᱛᱷᱟᱞ ᱦᱚᱲᱟᱜ ᱠᱚᱞᱯᱚᱱᱟᱥᱤᱞᱛᱟ ᱠᱮ ᱟᱫᱷᱟᱨ ᱛᱮ ᱩᱱᱤ ᱵᱚᱱ ᱢᱟᱱᱟᱣ ᱠᱟᱫᱟ ᱵᱚᱞᱮ ᱱᱚᱝᱠᱟ ᱠᱟᱛᱮ ᱟᱵᱚ ᱱᱚᱣᱟ ᱫᱷᱟᱹᱨᱛᱤ ᱨᱮᱵᱚᱱ ᱡᱟᱱᱟᱢ ᱞᱮᱱᱟ ᱥᱮᱵᱚᱱ ᱯᱟᱭᱫᱟ ᱞᱮᱱᱟ᱾ ᱛᱚ ᱚᱱᱟ ᱩᱱᱤ ᱚᱞ ᱠᱟᱫᱟᱭ, ᱚᱱᱟ ᱡᱤᱱᱤᱥ ᱡᱟᱦᱟᱸᱴᱟᱜ ᱥᱮᱫᱟᱭ ᱠᱷᱚᱡ ᱟᱵᱚ ᱵᱚᱱ ᱟᱸᱡᱚᱢ ᱟᱹᱜᱩᱭᱮᱫᱟ, ᱚᱱᱟ ᱡᱤᱱᱤᱥ ᱜᱮ ᱩᱱᱤ ᱠᱤᱛᱟᱹᱵ ᱨᱮ ᱚᱞ ᱠᱟᱫᱟ, ᱟᱭᱟᱜ ᱠᱤᱛᱟᱹᱵ ᱨᱮ, ᱟᱨ ᱚᱱᱟ ᱡᱤᱱᱤᱥ ᱥᱟᱱᱛᱷᱟᱞᱤ ᱥᱟᱦᱤᱛ ᱨᱮᱠᱚ ᱥᱤᱞᱮᱵᱟᱥ ᱨᱮᱠᱚ ᱥᱟᱢᱤᱞ ᱟᱹᱜᱩ ᱟᱠᱟᱫ ᱛᱟᱦᱮᱱᱟ ᱟᱭᱢᱟ ᱫᱤᱱ ᱠᱷᱚᱱ᱾ ᱱᱤᱛᱚᱜ ᱟᱪᱟᱱᱟᱠ ᱩᱱᱤ ᱠᱷᱤᱞᱟᱯ ᱨᱮ ᱱᱚᱣᱟ ᱫᱷᱟᱨᱱᱟ ᱯᱨᱚᱫᱚᱨᱥᱚᱱ ᱦᱩᱭ ᱫᱷᱩᱨᱟᱹᱣ ᱮᱱᱟ ᱡᱮ ᱵᱚᱞᱮ ᱱᱚᱣᱟ ᱫᱚ ᱵᱤᱥᱮᱥ ᱫᱷᱚᱨᱢ ᱠᱚ ᱥᱟᱯᱳᱨᱴ ᱠᱟᱨᱛᱟ ᱦᱟᱭ, ᱤᱥᱞᱤᱭᱮ ᱤᱥ ᱠᱤᱛᱟᱵ ᱠᱚ ᱦᱟᱴᱟ ᱫᱮᱱᱟ, ᱤᱥᱠᱟ ᱪᱮᱯᱴᱟᱨ, ᱱᱩᱭᱟᱜ ᱠᱤᱛᱟᱹᱵ ᱱᱚᱣᱟ ᱥᱤᱞᱮᱵᱟᱥ ᱠᱷᱚᱱ ᱫᱚ ᱚᱪᱚᱜ ᱞᱮᱠ ᱠᱟᱱᱟ᱾ ᱛᱚ ᱱᱚᱣᱟ ᱦᱚᱲ ᱵᱩᱡᱷᱟᱹᱣ ᱞᱮᱠ ᱠᱟᱱᱟ ᱵᱚᱞᱮ ᱪᱮᱫ ᱞᱮᱠᱟ ᱫᱩᱨᱵᱷᱟᱵᱽᱱᱟ ᱥᱟᱹᱦᱤᱛ ᱦᱚᱲ ᱢᱮᱱᱟᱜ ᱠᱚᱣᱟ᱾ ᱟᱨ ᱚᱱᱟ ᱚᱠᱚᱭ ᱵᱤᱨᱳᱫᱷ ᱫᱟ? ᱦᱚᱲ ᱜᱮ ᱵᱤᱨᱳᱫᱷ ᱫᱟ᱾ ᱦᱚᱲ ᱜᱮ, ᱡᱟᱦᱟᱸᱭ ᱟᱠᱚ ᱦᱚᱲ ᱠᱚ ᱞᱮᱠᱷᱟᱜ ᱠᱟᱱᱟ, ᱡᱟᱦᱟᱸᱭ ᱟᱠᱚ ᱥᱩᱫᱷ ᱟᱹᱫᱤᱵᱟᱹᱥᱤ ᱠᱚ ᱞᱮᱠᱷᱟᱜ ᱠᱟᱱᱟ᱾ ᱛᱚ ᱥᱩᱫᱷ ᱟᱹᱫᱤᱵᱟᱹᱥᱤ ᱫᱚ ᱚᱠᱚᱭ ᱢᱮᱛᱟᱭ? ᱡᱟᱦᱟᱸᱭ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱠᱟᱹᱦᱱᱤ, ᱡᱮ ᱥᱟᱱᱛᱷᱟᱞ ᱡᱟᱹᱛᱤ, ᱥᱟᱱᱛᱷᱟᱞ ᱢᱟᱱᱣᱟ, ᱡᱟᱦᱟᱸᱭ ᱜᱮ ᱱᱚᱣᱟ ᱠᱤᱥᱟᱹᱭ ᱵᱮᱱᱟᱣ ᱟᱠᱟᱫᱼᱟ, ᱡᱟᱦᱟᱸᱭ ᱜᱮ ᱱᱚᱣᱟ ᱢᱚᱠᱷᱤᱠ ᱥᱮ ᱠᱤᱫᱚᱱᱛᱤ ᱵᱮᱱᱟᱣ ᱟᱠᱟᱫᱟ, ᱩᱱᱤ ᱠᱷᱤᱞᱟᱯ ᱨᱮ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱠᱟᱹᱦᱱᱤ ᱜᱮ ᱢᱤᱫᱴᱟᱝ ᱟᱹᱫᱤᱵᱟᱹᱥᱤ ᱥᱚᱢᱟᱡᱽ ᱠᱷᱚᱱ ᱮᱢ ᱚᱪᱚᱜ ᱠᱷᱟᱡ, ᱛᱚ ᱟᱹᱫᱤᱵᱟᱹᱥᱤ ᱥᱚᱢᱟᱡᱽ ᱨᱮᱫᱚ ᱥᱟᱦᱮᱫ ᱵᱟᱧᱪᱟᱜᱼᱟ ᱪᱮᱫ? ᱦᱮᱸ ᱥᱮ? ᱛᱚ ᱱᱩᱠᱩ ᱡᱟᱦᱟᱸᱭ ᱠᱚ ᱢᱮᱱᱫᱟ ᱵᱚᱞᱮ ᱥᱟᱱᱛᱟᱞ ᱯᱟᱨᱜᱟᱱᱟ ᱨᱮᱫᱚ ᱟᱹᱰᱤ ᱥᱩᱫᱽᱫᱷ ᱵᱳᱞᱤ ᱵᱳᱞᱤ ᱡᱟᱛᱤ ᱦᱮ, ᱟᱹᱰᱤ ᱯᱤᱭᱳᱨ ᱜᱮᱭᱟ᱾ ᱛᱚ ᱯᱤᱭᱳᱨᱤᱴᱤ ᱫᱚ ᱚᱠᱟ ᱴᱷᱮᱡ? ᱡᱟᱦᱟᱸ ᱴᱷᱮᱡ ᱨᱮᱦᱮᱫ ᱠᱟᱱᱟ ᱥᱟᱱᱛᱟᱞ ᱥᱚᱢᱟᱡᱽ ᱨᱮᱭᱟᱜ, ᱚᱱᱟᱜᱮ ᱟᱢᱮᱢ ᱟᱫ ᱮᱫ ᱠᱟᱱ ᱥᱟᱦᱤᱛᱭᱚ ᱠᱷᱚᱡ ᱢᱟ᱾ ᱛᱚ ᱥᱟᱦᱤᱛᱭᱚ ᱨᱮᱭᱟᱜ ᱢᱟᱱᱮ ᱫᱚ ᱪᱮᱫ ᱦᱩᱭᱩᱜ ᱠᱟᱱᱟ? ᱥᱟᱦᱤᱛᱭᱚ ᱨᱮᱭᱟᱜ ᱢᱟᱱᱮ ᱫᱚ ᱦᱩᱭᱩᱜ ᱠᱟᱱᱟ ᱡᱤᱛᱱᱟ ᱵᱷᱤ ᱟᱢᱟᱜ ᱥᱚᱢᱟᱡᱽ ᱢᱮᱱᱟᱜᱼᱟ, ᱥᱳᱥᱟᱭᱴᱤ ᱨᱮ ᱡᱤᱛᱱᱟ ᱵᱷᱤ ᱢᱚᱠᱷᱤᱠ ᱠᱟᱦᱟᱱᱤ ᱢᱮᱱᱟᱜᱼᱟ ᱥᱮ ᱥᱮᱨᱮᱧ ᱠᱚ ᱢᱮᱱᱟᱜᱼᱟ, ᱚᱱᱟ ᱥᱟᱱᱟᱢ ᱥᱟᱦᱤᱛᱭᱚ ᱢᱮ ᱥᱚᱵᱠᱚ ᱥᱟᱢᱤᱞ ᱠᱟᱨᱱᱟ ᱟᱨ ᱥᱚᱵᱠᱚ ᱯᱟᱲᱷᱱᱟ᱾ ᱤᱧ ᱫᱚ ᱱᱚᱣᱟ ᱫᱚ ᱵᱟᱹᱧ ᱢᱮᱱᱫᱟ ᱵᱚᱞᱮ ᱯᱤᱞᱪᱩ ᱦᱟᱲᱟᱢ ᱯᱤᱞᱪᱩ ᱵᱩᱲᱦᱤ ᱨᱮᱭᱟᱜ ᱠᱟᱦᱟᱱᱤ ᱡᱮ ᱢᱮᱱᱟᱜᱼᱟ, ᱚᱱᱟ ᱫᱚ ᱟᱹᱰᱤ ᱵᱳᱭᱜᱟᱱᱤᱠ ᱜᱮᱭᱟ ᱥᱮ ᱥᱟᱹᱨᱤ ᱜᱮᱭᱟ, ᱚᱱᱟ ᱫᱚ ᱵᱟᱹᱧ ᱢᱮᱱᱫᱟ᱾ ᱞᱮᱠᱤᱱ ᱟᱵᱚ ᱡᱟᱦᱟᱸᱴᱟᱜ ᱵᱚᱱ ᱦᱩᱫᱤᱥ ᱞᱮᱫᱟ, ᱡᱟᱦᱟᱸᱴᱟᱜ ᱵᱚᱱ ᱠᱚᱞᱯᱚᱱᱟ ᱞᱮᱫᱟ ᱟᱵᱚᱨᱮᱱ ᱦᱟᱯᱲᱟᱢ ᱠᱚ, ᱵᱚᱞᱮ ᱪᱮᱫ ᱞᱮᱠᱟ ᱠᱟᱛᱮ ᱱᱚᱣᱟ ᱫᱷᱟᱹᱨᱛᱤ ᱨᱮᱵᱚᱱ ᱡᱟᱱᱟᱢ ᱞᱮᱱᱟ, ᱛᱚ ᱚᱱᱟ ᱠᱤᱥᱟᱹ, ᱚᱱᱟ ᱠᱟᱦᱟᱱᱤ ᱠᱟᱱ ᱜᱮᱭᱟ ᱛᱚ ᱥᱟᱦᱤᱛᱭᱚ ᱫᱚ᱾ ᱟᱢ ᱟᱜᱟᱨᱮᱢ ᱥᱚᱪᱟᱣ ᱫᱟ ᱵᱚᱞᱮ ᱱᱚᱣᱟ ᱚᱵᱳᱭᱜᱟᱱᱤᱠ ᱜᱮᱭᱟ ᱥᱮ ᱵᱤᱥᱮᱥ ᱫᱷᱚᱨᱢ ᱯᱷᱟᱞᱱᱟ ᱡᱟᱦᱟᱱᱟᱜ ᱜᱮ, ᱛᱚ ᱚᱱᱟ ᱨᱮᱭᱟᱜ ᱫᱚ ᱟᱞᱳᱪᱚᱱᱟ ᱦᱩᱭᱩᱜ ᱞᱮᱠ ᱠᱟᱱᱟ, ᱥᱚᱢᱟᱞᱳᱪᱚᱱᱟ ᱦᱩᱭᱩᱜ ᱞᱮᱠ ᱠᱟᱱᱟ᱾ ᱱᱟ ᱠᱤ ᱵᱚᱞᱮ ᱟᱢ ᱫᱚᱢ ᱢᱮᱱᱟ ᱱᱚᱣᱟ ᱫᱚ ᱥᱤᱞᱮᱵᱟᱥ ᱠᱷᱚᱡ ᱜᱮ ᱚᱪᱚᱜ ᱜᱚᱫ ᱠᱟᱜ ᱢᱮ᱾ ᱥᱤᱞᱮᱵᱟᱥ ᱠᱷᱚᱡ ᱚᱪᱚᱜ ᱨᱮᱭᱟᱜ ᱠᱳᱭ ᱢᱚᱛᱞᱚᱵ ᱜᱮ ᱵᱟᱹᱱᱩᱜᱼᱟ᱾ ᱟᱢ ᱡᱩᱫᱤᱢ ᱵᱩᱡᱷᱟᱹᱣᱮᱫ ᱠᱟᱱ ᱠᱷᱟᱡ ᱛᱚ ᱚᱱᱟᱨᱮ ᱟᱢ ᱞᱮᱠᱷ ᱚᱞ ᱢᱮ, ᱥᱳᱫᱷ ᱚᱞ ᱢᱮ, ᱡᱮ ᱵᱚᱞᱮ ᱱᱩᱭᱟᱜ ᱠᱤᱛᱟᱹᱵ ᱨᱮᱫᱚ ᱱᱚᱝᱠᱟ ᱱᱚᱝᱠᱟ ᱚᱞ ᱢᱮᱱᱟᱜᱼᱟ᱾ ᱛᱚ ᱱᱩᱠᱩᱣᱟᱜ ᱱᱚᱣᱟ ᱤᱛᱤᱦᱟᱥ ᱨᱮᱭᱟᱜ ᱯᱮᱴᱟᱨᱱ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ, ᱵᱚᱞᱮ ᱞᱟᱦᱟ ᱠᱷᱚᱡ ᱜᱮ, ᱡᱟᱵ ᱠᱷᱚᱡ ᱥᱳᱥᱟᱞ ᱢᱤᱰᱤᱭᱟ ᱦᱮᱡ ᱠᱟᱱᱟ, ᱟᱵᱚ ᱵᱚᱱ ᱵᱟᱲᱟᱭᱟ ᱱᱩᱠᱩ ᱦᱚᱲ, ᱱᱩᱠᱩ ᱠᱷᱟᱥ ᱥᱚᱢᱩᱫᱟᱭ ᱨᱮᱱ ᱦᱚᱲ ᱪᱮᱫ ᱪᱮᱫ ᱠᱚ ᱮᱠᱴᱤᱵᱷᱤᱴᱤ ᱮᱫᱟ᱾ ᱛᱚ 2015 ᱠᱷᱚᱡ ᱡᱮᱭᱥᱮ ᱵᱚᱱ ᱵᱟᱲᱟᱭᱟ ᱡᱤᱭᱳ ᱡᱟᱵ ᱦᱮᱡ ᱮᱱᱟ, ᱛᱚ ᱠᱟᱯᱷᱤ ᱥᱳᱥᱟᱞ ᱢᱤᱰᱤᱭᱟ ᱨᱮ ᱦᱚᱲ ᱵᱚᱱ ᱮᱠᱴᱤᱵᱷ ᱮᱱᱟ ᱟᱨ ᱵᱚᱱ ᱵᱩᱡᱽ ᱮᱫᱟ ᱵᱚᱞᱮ ᱫᱩᱱᱤᱭᱟᱹ ᱨᱮ ᱥᱚᱢᱟᱡᱽ ᱨᱮ ᱪᱮᱫ ᱪᱮᱫ ᱠᱚ ᱦᱩᱭᱩᱜ ᱠᱟᱱᱟ᱾ ᱛᱚ 2017 ᱨᱮ ᱟᱨᱦᱚᱸ ᱟᱭᱢᱟ ᱫᱚᱢ ᱤᱧ ᱨᱚᱲ ᱵᱟᱲᱟ ᱟᱠᱟᱫ ᱜᱮᱭᱟ ᱱᱚᱣᱟ ᱠᱟᱛᱷᱟ᱾ 2017 ᱨᱮ ᱦᱟᱸᱥᱫᱟᱜ ᱥᱩᱨᱮᱱᱫᱨᱚ ᱥᱮᱠᱷᱚᱨ, ᱡᱟᱦᱟᱸᱭ ᱫᱚ ᱤᱝᱨᱮᱡᱤ ᱛᱮ ᱠᱤᱛᱟᱹᱵ ᱮ ᱚᱞ ᱞᱮᱫᱟ, ᱟᱞᱟᱜᱽ ᱛᱟᱹᱨᱤᱠᱟ ᱛᱮ, ᱤᱨᱳᱴᱤᱠ ᱛᱟᱹᱨᱤᱠᱟ ᱛᱮ ᱩᱱᱤ ᱚᱱᱟ ᱠᱤᱛᱟᱹᱵ ᱮ ᱚᱞ ᱞᱮᱫᱟ᱾ ᱥᱟᱱᱛᱟᱞ ᱥᱚᱢᱟᱡᱽ ᱨᱮ ᱠᱩᱲᱤ ᱦᱚᱲ ᱥᱟᱶ ᱪᱮᱫ ᱞᱮᱠᱟ ᱫᱤᱠᱩ ᱵᱟᱹᱲᱤᱡ ᱠᱚ ᱵᱮᱣᱦᱟᱨ ᱫᱟ, ᱟᱹᱰᱤ ᱨᱟᱯᱷ ᱛᱟᱹᱨᱤᱠᱮ ᱛᱮ ᱚᱞ ᱞᱮᱫᱟ ᱤᱝᱞᱤᱥ ᱛᱮ᱾ ᱛᱚ ᱱᱩᱠᱩ ᱦᱚᱲ ᱜᱮ, ᱱᱩᱠᱩ ᱠᱷᱟᱥ ᱥᱚᱢᱩᱫᱟᱭ ᱨᱮᱱ ᱦᱚᱲ ᱜᱮ ᱚᱱᱟ ᱠᱤᱛᱟᱹᱵ ᱨᱮᱭᱟᱜ ᱠᱚ ᱵᱤᱨᱳᱫᱷ ᱞᱮᱫᱟ᱾ ᱛᱚ ᱩᱱᱤ ᱡᱮ ᱚᱞ ᱞᱮᱫᱟ ᱦᱟᱸᱥᱫᱟᱜ ᱥᱩᱨᱮᱱᱫᱨᱚ ᱥᱮᱠᱷᱚᱨ, ᱩᱱᱤ ᱫᱚ ᱟᱹᱰᱤ ᱟᱫᱷᱩᱱᱤᱠ ᱛᱟᱹᱨᱤᱠᱟ ᱛᱮ, ᱟᱫᱷᱩᱱᱤᱠ ᱞᱮᱠᱷᱚᱱ ᱥᱮᱞᱤ ᱛᱮ, ᱚᱱᱠᱟᱱ ᱠᱤᱛᱟᱹᱵ ᱫᱚ ᱟᱝᱨᱮᱡᱽ ᱠᱚ ᱚᱞᱟ, ᱚᱱᱠᱟᱱ ᱛᱟᱹᱨᱤᱠᱟ ᱛᱮ ᱠᱟᱹᱦᱱᱤ ᱚᱞ ᱨᱮᱭᱟᱜ ᱛᱟᱹᱨᱤᱠᱟ ᱫᱚ ᱟᱝᱨᱮᱡᱽ ᱠᱚ ᱚᱞᱟ, ᱚᱱᱟ ᱠᱚ ᱵᱤᱨᱳᱫᱷ ᱠᱮᱫᱟ, ᱴᱷᱤᱠ ᱜᱮᱭᱟ᱾ ᱟᱨ ᱱᱤᱛᱚᱜ ᱪᱩᱱᱰᱟᱹ ᱥᱚᱨᱮᱱ ᱥᱤᱯᱟᱹᱦᱤ, ᱡᱟᱦᱟᱸᱭ ᱫᱚ ᱯᱩᱨᱟᱱᱟ ᱡᱟᱢᱟᱱᱟ ᱛᱮ, ᱯᱩᱨᱟᱱᱟ ᱥᱴᱟᱭᱤᱞ ᱛᱮ ᱟᱡ ᱠᱤᱛᱟᱹᱵ ᱮ ᱚᱞ ᱠᱟᱫᱟ, ᱩᱱᱤᱭᱟᱜ ᱦᱚᱸᱠᱚ ᱵᱤᱨᱳᱫᱷ ᱫᱟ᱾ ᱛᱚ ᱱᱩᱠᱩ ᱦᱚᱲ ᱫᱚ ᱪᱤᱞᱤ ᱠᱟᱱᱟ ᱠᱚ? ᱱᱩᱠᱩ ᱫᱚ ᱵᱤᱱ ᱯᱮᱸᱫᱟ ᱨᱮᱱ ᱞᱚᱴᱟ ᱠᱟᱱᱟ ᱠᱚ, ᱡᱟᱦᱟᱸᱭ ᱫᱚᱠᱚ ᱢᱮᱱᱫᱟ, ᱱᱩᱠᱩ ᱫᱚ ᱟᱫᱷᱩᱱᱤᱠᱛᱟ ᱦᱚᱸ ᱵᱟᱠᱚ ᱠᱩᱥᱤᱭᱟᱜᱼᱟ ᱟᱨ ᱢᱟᱨᱮᱭᱟᱜ ᱡᱤᱱᱤᱥ ᱦᱚᱸ ᱵᱟᱠᱚ ᱠᱩᱥᱤᱭᱟᱜᱼᱟ᱾ ᱱᱩᱠᱩ ᱫᱚ ᱪᱮᱫ ᱠᱚ ᱠᱩᱥᱤᱭᱟᱜᱼᱟ? ᱟᱠᱚ ᱥᱚᱢᱩᱫᱟᱭ ᱨᱮᱱ ᱦᱚᱲᱟᱜ ᱦᱟᱨ ᱪᱤᱡᱽ ᱠᱚ ᱠᱩᱥᱤᱭᱟᱜᱼᱟ᱾ ᱟᱵᱚ ᱡᱟᱦᱟᱸᱭ ᱢᱟᱨᱮ ᱫᱷᱚᱨᱚᱢ ᱵᱚᱱ ᱢᱟᱱᱟᱣ ᱮᱫᱟ, ᱥᱮ ᱦᱚᱲ ᱫᱷᱚᱨᱚᱢ ᱡᱟᱦᱟᱸᱴᱟᱜ ᱵᱚᱱ ᱢᱮᱛᱟᱜ ᱠᱟᱱᱟ, ᱦᱚᱲ ᱫᱷᱚᱨᱚᱢ, ᱥᱟᱱᱛᱟᱞ ᱫᱷᱚᱨᱚᱢ ᱡᱟᱦᱟᱸᱴᱟᱜ ᱵᱚᱱ ᱢᱮᱛᱟᱜ ᱠᱟᱱᱟ, ᱡᱟᱦᱟᱸᱭ ᱥᱮᱫᱟᱭ ᱠᱷᱚᱱ ᱵᱚᱱ ᱢᱟᱱᱟᱣ ᱟᱹᱜᱩᱭᱮᱫᱟ, ᱟᱵᱚ ᱠᱷᱤᱞᱟᱯ ᱨᱮ ᱱᱩᱠᱩ ᱫᱚ ᱪᱟᱦᱮ ᱟᱢ ᱵᱚᱦᱚᱛ ᱟᱫᱷᱩᱱᱤᱠ ᱢᱚᱰᱟᱨᱱ ᱠᱟᱛᱷᱟᱢ ᱨᱚᱲ, ᱪᱟᱦᱮ ᱢᱟᱨᱮ ᱠᱟᱛᱷᱟᱢ ᱨᱚᱲ, ᱱᱩᱭ ᱫᱚ ᱟᱢᱟᱜ ᱫᱚ ᱵᱤᱨᱳᱫᱷᱤ ᱜᱮ ᱢᱮᱱᱟᱭᱟ᱾ ᱡᱮᱭᱥᱮ ᱠᱤ ᱮᱠᱡᱟᱢᱯᱚᱞ ᱟᱜᱟᱨ ᱤᱧᱟᱹᱜ ᱦᱚᱸᱧ ᱢᱮᱱᱟ, ᱴᱷᱤᱠ ᱜᱮᱭᱟ, ᱤᱧ ᱫᱚ ᱦᱚᱲ ᱪᱮᱫᱟᱜ ᱵᱟᱠᱚ ᱠᱩᱥᱤᱭᱟᱹᱧᱟ? ᱚᱱᱟ ᱤᱭᱟᱹᱛᱮ ᱵᱟᱠᱚ ᱠᱩᱥᱤᱭᱟᱹᱧᱟ, ᱠᱤᱭᱩᱸᱠᱤ ᱥᱚᱢᱟᱡᱽ ᱨᱮ ᱠᱩᱪ ᱱᱟᱭᱟ ᱵᱟᱫᱞᱟᱣ ᱨᱮᱭᱟᱜ ᱤᱧᱤᱧ ᱨᱚᱲᱟ, ᱦᱮᱸ, ᱥᱚᱢᱟᱡᱽ ᱠᱚ ᱱᱟᱭᱮ ᱛᱟᱨᱤᱠᱮ ᱥᱮ ᱫᱮᱠᱷᱱᱮ ᱠᱟ ᱱᱚᱡᱚᱨᱤᱭᱟ ᱤᱧᱟᱹᱜ ᱢᱮᱱᱟᱜ ᱛᱤᱧᱟ, ᱴᱷᱤᱠ ᱜᱮᱭᱟ᱾ ᱛᱚ ᱱᱩᱠᱩ ᱦᱚᱲ ᱜᱮ ᱞᱟᱦᱟ ᱵᱟᱲᱟᱭᱟᱠᱚ ᱤᱧ ᱠᱷᱤᱞᱟᱯ ᱨᱮ ᱡᱤᱛᱱᱟ ᱵᱷᱤ ᱠᱚ ᱮᱠᱴᱤᱵᱷᱤᱴᱤ ᱠᱮᱫᱟ ᱥᱮ ᱤᱧ ᱱᱚᱠᱨᱤ ᱠᱷᱚᱱ ᱩᱰᱩᱝ ᱦᱚᱪᱚᱭ ᱨᱮᱭᱟᱜ ᱠᱚ ᱠᱳᱥᱤᱥ ᱠᱮᱫᱟ, ᱩᱰᱩᱝ ᱠᱤᱫᱤᱧᱟ ᱠᱚ, ᱯᱷᱟᱭᱱᱟᱞᱤ ᱠᱚ ᱥᱟᱠᱥᱮᱥ ᱮᱱᱟ ᱚᱱᱟ ᱪᱤᱡᱽ ᱨᱮ᱾ ᱛᱚ ᱱᱩᱠᱩ ᱦᱚᱲ ᱫᱚ ᱟᱫᱷᱩᱱᱤᱠ ᱛᱟᱨᱤᱠᱮ ᱥᱮ ᱥᱳᱪᱱᱮ ᱣᱟᱞᱮ ᱠᱚ ᱵᱷᱤ ᱱᱟᱦᱤ ᱪᱷᱳᱲᱛᱟ ᱦᱟᱭ, ᱡᱟᱦᱟᱸᱭ ᱢᱟᱨᱮ ᱛᱟᱨᱤᱠᱟ ᱛᱮᱠᱚ ᱦᱩᱫᱤᱥᱟ ᱩᱱᱠᱩ ᱠᱷᱤᱞᱟᱯ ᱨᱮᱦᱚᱸ ᱠᱚ, ᱱᱩᱠᱩ ᱫᱚ ᱦᱟᱢᱮᱥᱟ ᱥᱤᱨᱯ ᱟᱯᱱᱟ ᱡᱟᱦᱟᱸᱴᱟᱜ ᱟᱠᱚᱣᱟᱜ ᱫᱷᱚᱨᱢ ᱵᱤᱥᱮᱥ ᱡᱟᱦᱟᱸᱴᱟᱜ ᱠᱚ ᱯᱨᱚᱢᱳᱴ ᱮᱫ ᱠᱟᱱᱟ ᱥᱮ ᱡᱟᱦᱟᱸᱴᱟᱜ ᱨᱮᱠᱚ ᱠᱚᱱᱵᱷᱟᱨᱴ ᱠᱟᱱᱟ, ᱚᱱᱟ ᱞᱟᱹᱜᱤᱫ ᱜᱮᱠᱚ ᱨᱚᱲᱟ᱾ ᱛᱚ ᱱᱩᱠᱩᱣᱟᱜ ᱫᱚ ᱯᱚᱞᱤᱴᱤᱠᱥ ᱵᱩᱡᱷᱟᱹᱣ ᱨᱮᱭᱟᱜ ᱡᱟᱹᱨᱩᱲ ᱠᱟᱱᱟ᱾ ᱱᱩᱠᱩ ᱫᱚ ᱥᱤᱫᱽᱫᱷᱟᱱᱛ ᱠᱮ ᱠᱷᱤᱞᱟᱯ ᱫᱚ ᱱᱩᱠᱩ ᱫᱚ ᱞᱟᱹᱜᱤᱫ ᱫᱚ ᱵᱟᱠᱚ ᱞᱟᱹᱲᱦᱟᱹᱭᱟ, ᱱᱩᱠᱩ ᱫᱚ ᱵᱮᱠᱛᱤ ᱨᱮ ᱰᱟᱭᱨᱮᱠᱴ ᱠᱚ ᱟᱴᱮᱠᱟ᱾ ᱡᱮᱭᱥᱮ ᱦᱟᱸᱥᱫᱟᱜ ᱥᱩᱨᱮᱱᱫᱨᱚ ᱥᱮᱠᱷᱚᱨ ᱨᱮᱠᱚ ᱯᱟᱨᱥᱚᱱᱟᱞ ᱠᱚ ᱟᱴᱮᱠ ᱠᱮᱫᱮᱭᱟ, ᱩᱱᱤ 6 ᱢᱟᱹᱦᱱᱟᱹ ᱠᱚ ᱥᱟᱥᱯᱮᱱᱰ ᱦᱚᱪᱚ ᱠᱮᱫᱮᱭᱟ, ᱤᱧ ᱠᱚ ᱥᱟᱥᱯᱮᱱᱰ ᱦᱚᱪᱚ ᱠᱤᱫᱤᱧᱟ᱾ ᱟᱨ ᱱᱤᱛᱚᱜ ᱫᱚ ᱪᱩᱱᱰᱟᱹ ᱥᱚᱨᱮᱱ ᱥᱤᱯᱟᱹᱦᱤ, ᱩᱱᱤᱭᱟᱜ ᱠᱤᱛᱟᱹᱵ, ᱩᱱᱤᱭᱟᱜ ᱡᱮ ᱠᱤᱛᱟᱹᱵ ᱠᱷᱚᱡ ᱩᱱᱤᱭᱟᱜ ᱠᱟᱹᱦᱱᱤᱢ, ᱩᱱᱤᱭᱟᱜ ᱠᱤᱛᱟᱹᱵᱮᱢ ᱥᱤᱞᱮᱵᱟᱥ ᱠᱷᱚᱱ ᱚᱪᱚᱜ ᱦᱚᱪᱚᱭᱮᱫᱟ, ᱚᱱᱟ ᱨᱮᱭᱟᱜ ᱢᱟᱱᱮ ᱪᱮᱫ ᱦᱩᱭᱩᱜ ᱠᱟᱱᱟ? ᱩᱱᱤᱢ ᱰᱤᱜᱨᱮᱰ ᱮᱫᱮ ᱠᱟᱱᱟ, ᱩᱱᱤᱭᱟᱜ ᱥᱚᱢᱢᱟᱱᱮᱢ ᱪᱟᱵᱟᱭᱮᱫ ᱠᱟᱱᱟ᱾ ᱦᱮᱸ, ᱥᱚᱢᱟᱡᱽ ᱠᱤᱛᱟᱹᱵ ᱨᱮ, ᱩᱱᱤᱭᱟᱜ ᱥᱤᱞᱮᱵᱟᱥ ᱨᱮ ᱩᱱᱤᱭᱟᱜ ᱠᱤᱛᱟᱹᱵ ᱥᱟᱢᱤᱞ ᱠᱟᱱᱟ, ᱛᱚ ᱥᱚᱢᱟᱡᱽ ᱨᱮ ᱢᱤᱫᱴᱟᱝ ᱥᱚᱢᱢᱟᱱᱤᱛ ᱦᱚᱲᱮ ᱛᱟᱦᱮᱸ ᱠᱟᱱᱟ ᱩᱱᱤ᱾ ᱛᱚ ᱩᱱᱤ ᱡᱮ ᱩᱯᱟᱫᱷᱤ ᱧᱟᱢ ᱠᱟᱫᱟ, ᱩᱱᱤ ᱡᱮ ᱥᱚᱢᱢᱟᱱ ᱮ ᱧᱟᱢ ᱠᱟᱫ ᱛᱟᱦᱮᱱᱟ ᱥᱚᱢᱟᱡᱽ ᱨᱮ, ᱥᱟᱱᱛᱷᱟᱞᱤ ᱥᱟᱦᱤᱛ ᱨᱮ ᱩᱱᱤ ᱡᱮ ᱥᱚᱢᱢᱟᱱ ᱮ ᱧᱟᱢᱮᱫ ᱠᱟᱱᱟ, ᱚᱱᱟ ᱥᱚᱢᱢᱟᱱ ᱩᱱᱤ ᱠᱷᱚᱱ ᱩᱱᱤᱢ ᱨᱮᱡᱮ ᱠᱟᱱᱟᱢ ᱵᱚᱞᱮ᱾ ᱛᱚ ᱱᱚᱝᱠᱟ ᱠᱟᱛᱮ ᱱᱩᱠᱩ ᱫᱚ ᱯᱟᱨᱥᱚᱱᱟᱞ ᱟᱴᱮᱠ ᱠᱚ ᱫᱷᱩᱨᱟᱹᱜᱼᱟ᱾ ᱟᱨ ᱡᱮᱭᱥᱮ ᱤᱱᱟᱹ ᱞᱟᱦᱟ ᱨᱮᱧ ᱞᱟᱹᱭ ᱠᱮᱫᱟ, ᱫᱤᱥᱚᱢ ᱢᱟᱹᱡᱷᱤ ᱛᱷᱟᱱ ᱨᱮ ᱚᱞ ᱪᱤᱠᱤ ᱠᱚ ᱯᱟᱲᱦᱟᱣ ᱨᱮᱭᱟᱜ ᱠᱚ ᱱᱤᱛᱚᱜ ᱠᱚ ᱮᱦᱚᱵ ᱟᱠᱟᱫᱟ᱾ ᱛᱚ ᱚᱱᱟ ᱨᱮᱦᱚᱸ ᱠᱚ ᱢᱮᱱᱫᱟ ᱵᱚᱞᱮ ᱫᱤᱥᱚᱢ ᱢᱟᱹᱡᱷᱤ ᱛᱷᱟᱱ ᱨᱮᱫᱚ ᱯᱩᱡᱟᱹ ᱦᱩᱭᱩᱜ ᱞᱮᱠ ᱠᱟᱱᱟ, ᱯᱩᱡᱟᱹ ᱞᱟᱹᱜᱤᱫ ᱠᱟᱱ ᱜᱮᱭᱟ ᱫᱤᱥᱚᱢ ᱢᱟᱹᱡᱷᱤ ᱛᱷᱟᱱ ᱫᱚ, ᱚᱸᱰᱮ ᱫᱚ ᱯᱟᱲᱦᱟᱜ ᱪᱮᱫᱟᱜ ᱠᱚ ᱮᱦᱚᱵ ᱠᱮᱫᱟ? ᱛᱚ ᱟᱢ ᱟᱜᱟᱨ ᱱᱩᱱᱟᱹᱜ ᱜᱮ ᱯᱩᱨᱟᱛᱚᱱ ᱯᱚᱱᱛᱷᱤ ᱦᱚᱲ ᱠᱟᱱᱟᱢ, ᱛᱚ ᱥᱚᱵᱥᱮ ᱯᱟᱦᱞᱤ ᱵᱟᱛ ᱠᱟᱱᱟ, ᱟᱢ ᱫᱚ ᱯᱟᱲᱦᱟᱜ ᱜᱮ ᱵᱟᱝ ᱞᱮᱠ ᱠᱟᱱ ᱛᱟᱢ, ᱟᱢ ᱠᱚᱞᱮᱡᱽ ᱪᱮᱫᱟᱜ ᱮᱢ ᱪᱟᱞᱟᱜ ᱠᱟᱱᱟ ᱯᱟᱲᱦᱟᱜ? ᱢᱚᱛᱞᱚᱵ ᱟᱢ ᱫᱚ ᱵᱤᱫᱮᱥᱮᱢ ᱪᱟᱞᱟᱜᱼᱟ, ᱤᱝᱞᱮᱱᱰ ᱮᱢ ᱪᱟᱞᱟᱜᱼᱟ, ᱟᱢᱮᱨᱤᱠᱟᱢ ᱪᱟᱞᱟᱜᱼᱟ ᱯᱟᱲᱦᱟᱜ ᱞᱟᱹᱜᱤᱫ, ᱟᱨ ᱫᱤᱥᱚᱢ ᱢᱟᱹᱡᱷᱤ ᱛᱷᱟᱱ ᱨᱮ ᱢᱤᱫᱴᱟᱝ ᱢᱚᱡᱽ ᱟᱪᱪᱷᱟ ᱪᱤᱡᱽ ᱠᱚ ᱮᱦᱚᱵ ᱫᱟ ᱠᱤ हम लोग सिर्फ पूजा स्थल में सिर्फ पूजा ही नहीं करेंगे, हम लोग वहाँ पे पढ़ाई भी करेंगे, शिक्षण का कार्य भी करेंगे, ᱟᱨ ᱟᱹᱨᱤᱪᱟᱹᱞᱤ ᱪᱮᱫ ᱨᱮᱭᱟᱜ ᱦᱚᱸᱠᱚ ᱠᱩᱨᱩᱢᱩᱴᱩ ᱠᱟᱱᱟ ᱚᱸᱰᱮ᱾ ᱛᱚ ᱚᱱᱟ ᱡᱤᱱᱤᱥ ᱨᱮᱭᱟᱜ ᱠᱚ ᱵᱤᱨᱳᱫᱷ ᱫᱟ᱾ तो एक एक करके ये लोग आज व्यक्ति पे अटैक कर रहा है, फिर कल आपका पूरा सिस्टम पे, पूरा संस्था पे अटैक करेगा कि इसको भी खत्म करो। ᱫᱤᱥᱚᱢ ᱢᱟᱹᱡᱷᱤ ᱛᱷᱟᱱ ᱨᱮᱭᱟᱜ ᱚᱥᱛᱤᱛᱣ ᱦᱚᱸ ᱪᱟᱵᱟᱜ ᱞᱮᱠ ᱠᱟᱱᱟ᱾ ᱱᱚᱣᱟ ᱡᱤᱱᱤᱥ᱾ ᱢᱮᱢ, ᱡᱟᱦᱟᱸ ᱞᱮᱠᱟ ᱦᱟᱸᱜ ᱱᱚᱰᱮ ᱦᱟᱸᱜ ᱢᱤᱫ ᱵᱟᱨ ᱠᱟᱛᱷᱟᱢ ᱟᱹᱜᱩ ᱠᱮᱫᱟ, ᱚᱱᱟ ᱥᱟᱶᱛᱮ ᱱᱚᱣᱟ ᱞᱟᱦᱟ ᱨᱮᱱᱟᱜ ᱡᱟᱦᱟᱸ ᱜᱟᱞᱢᱟᱨᱟᱣ ᱛᱟᱦᱮᱸ ᱠᱟᱱᱟ, ᱚᱱᱟ ᱨᱮᱦᱚᱸ ᱢᱤᱫ ᱵᱟᱨ ᱠᱟᱛᱷᱟᱢ ᱟᱹᱜᱩ ᱠᱮᱫᱟ, ᱡᱟᱦᱟᱸ ᱫᱚ ᱮᱴᱟᱜ ᱫᱷᱚᱨᱚᱢ ᱦᱚᱲ ᱠᱟᱛᱷᱟᱢ ᱟᱹᱜᱩ ᱠᱮᱫᱟ᱾ ᱚᱱᱟᱜᱮ ᱠᱩᱠᱞᱤ ᱛᱮᱭᱟᱜ ᱥᱮ ᱠᱚᱢᱮᱱᱴ ᱠᱚᱦᱚᱸ ᱦᱤᱡᱩᱜ ᱠᱟᱱ ᱛᱟᱦᱮᱸᱫ ᱱᱚᱣᱟ ᱞᱟᱦᱟ ᱵᱷᱤᱰᱤᱭᱳ ᱨᱮ, ᱡᱟᱦᱟᱸ ᱫᱚ ᱦᱤᱡᱩᱜ ᱠᱟᱱ ᱛᱟᱦᱮᱸᱫ ᱡᱮ ᱱᱚᱣᱟ ᱚᱞᱪᱤᱠᱤ ᱢᱮᱴᱟᱨ ᱨᱮ ᱮᱴᱟᱜ ᱫᱷᱚᱨᱚᱢᱟᱜ ᱠᱟᱛᱷᱟ ᱪᱮᱫᱟᱜ ᱮᱢ ᱟᱹᱜᱩᱭᱮᱫᱟ ᱥᱮ ᱮᱴᱟᱜ ᱫᱷᱚᱨᱚᱢ ᱨᱮᱱ ᱦᱚᱲᱟᱜ ᱠᱟᱛᱷᱟ ᱪᱮᱫᱟᱜ ᱮᱢ ᱟᱹᱜᱩᱭᱮᱫᱟ? ᱦᱮᱸ, ᱚᱱᱟ ᱦᱚᱲ ᱠᱚ ᱢᱮᱱᱫᱟ ᱥᱮ ᱟᱠᱚ ᱦᱚᱸᱠᱚ ᱢᱮᱱᱫᱟ ᱵᱚᱞᱮ ᱱᱚᱣᱟ ᱫᱚ ᱫᱷᱚᱨᱢ ᱥᱮ ᱨᱤᱞᱮᱴᱮᱰ ᱪᱤᱡᱽ ᱫᱚ ᱵᱟᱝ ᱠᱟᱱᱟ᱾ ᱦᱮᱸ, ᱱᱚᱣᱟ इस लिपि का जो लड़ाई है, भाषा का जो लड़ाई है, उसका धर्म से कोई संबंध ᱫᱚ ᱵᱟᱝ ᱠᱟᱱᱟ᱾ ᱞᱮᱠᱤᱱ ᱪᱤᱠᱟᱛᱮ ᱥᱚᱢᱵᱚᱱᱫᱷ ᱫᱚ ᱵᱟᱝ ᱠᱟᱱᱟ? ᱚᱱᱟ ᱜᱮ ᱵᱟᱨ ᱵᱟᱨᱤᱧ ᱢᱮᱱᱮᱫ ᱠᱟᱱ, ᱚᱱᱟ ᱫᱷᱚᱨᱢ ᱵᱤᱥᱮᱥ ᱨᱮᱱ ᱦᱚᱲ ᱜᱮ ᱟᱯᱮ ᱜᱮᱯᱮ ᱞᱟᱦᱟ ᱵᱟᱲᱟᱭ ᱠᱟᱱᱟ ᱜᱚᱴᱟ ᱴᱟᱺᱰᱤ, ᱦᱟᱨ ᱡᱟᱭᱜᱟ ᱨᱮᱜᱮ, ᱡᱮ ᱪᱟᱦᱮ ᱥᱟᱦᱮᱵᱽᱜᱚᱸᱡᱽ ᱨᱮ ᱠᱚ ᱯᱩᱛᱞᱟ ᱠᱚ ᱫᱟᱦᱟᱱ ᱠᱮᱫᱟ, ᱚᱸᱰᱮ ᱦᱚᱸ ᱩᱱᱠᱩ ᱫᱷᱚᱨᱢ ᱵᱤᱥᱮᱥ ᱨᱮᱱ ᱦᱚᱲ ᱠᱚ ᱛᱟᱦᱮᱸ ᱠᱟᱱᱟ᱾ ᱫᱩᱢᱠᱟ ᱨᱮ ᱡᱤᱛᱱᱟ ᱦᱚᱲ ᱞᱟᱦᱟ ᱵᱟᱲᱟᱭ ᱠᱟᱱᱟ ᱠᱚ, ᱥᱴᱮᱴᱢᱮᱱᱴ ᱠᱚ ᱮᱢ ᱮᱫᱟ, ᱩᱱᱠᱩ ᱦᱚᱸ ᱚᱱᱟ ᱵᱤᱥᱮᱥ ᱫᱷᱚᱨᱚᱢ ᱨᱮᱱ ᱦᱚᱲ ᱠᱟᱱ ᱜᱮᱭᱟ ᱠᱚ᱾ ᱛᱚ ᱪᱤᱠᱟᱛᱮ ᱫᱷᱚᱨᱚᱢ? ᱟᱨ ᱱᱩᱠᱩ ᱱᱚᱣᱟ ᱠᱚ ᱢᱮᱱᱫᱟ ᱵᱚᱞᱮ ᱟᱞᱮ ᱫᱚ ᱥᱟᱱᱛᱷᱟᱞ ᱯᱟᱨᱜᱟᱱᱟ ᱨᱮᱫᱚ ᱟᱞᱮ ᱫᱚ ᱟᱹᱰᱤ ᱯᱤᱭᱳᱨ ᱦᱚᱲ ᱠᱟᱱᱟᱞᱮ, ᱟᱹᱰᱤ ᱥᱩᱫᱷ ᱞᱮ ᱨᱚᱲ ᱮᱫᱟ᱾ ᱠᱟᱛᱷᱟ ᱫᱚ ᱠᱟᱱᱟ ᱟᱢᱮᱢ ᱯᱤᱭᱳᱨᱟ, ᱚᱱᱟ ᱫᱚ ᱟᱢ ᱛᱮᱫᱚ ᱪᱤᱠᱟᱛᱮᱢ ᱨᱚᱲ ᱮᱫᱟ? ᱟᱢ ᱛᱮᱜᱮ ᱟᱢ ᱫᱚ ᱥᱟᱨᱴᱤᱯᱷᱤᱠᱮᱴ ᱮᱢ ᱮᱢ ᱡᱚᱱᱟᱜ ᱠᱟᱱᱟ᱾ ᱟᱢ ᱚᱠᱚᱭ ᱢᱮᱛᱟᱜ ᱢᱮᱭᱟ ᱵᱚᱞᱮ ᱟᱢ ᱯᱤᱭᱳᱨ ᱦᱚᱲ ᱠᱟᱱᱟᱭ ᱟᱨ ᱵᱟᱠᱤ ᱦᱚᱲ ᱫᱚ ᱢᱤᱞᱟᱣᱴᱤ ᱦᱚᱲ ᱠᱟᱱᱟ ᱠᱚ? ᱟᱢ ᱪᱤᱠᱟᱛᱮᱢ ᱯᱤᱭᱳᱨᱟ, ᱪᱤᱠᱟᱛᱮᱢ ᱥᱩᱫᱽᱫᱷᱟ? ᱪᱤᱠᱟ ᱥᱟᱱᱛᱷᱟᱞ ᱯᱟᱨᱜᱟᱱᱟ ᱨᱮᱫᱚ ᱡᱤᱛᱱᱟ ᱵᱷᱤ ᱛᱟᱨᱤᱠᱟ ᱛᱮᱠᱚ ᱨᱚᱲ ᱫᱟ, ᱚᱱᱟ ᱪᱤᱠᱟᱛᱮᱢ ᱢᱮᱱᱟ ᱵᱚᱞᱮ ᱚᱱᱟᱜᱮ ᱟᱹᱰᱤ ᱯᱟᱨᱯᱷᱮᱠᱴ ᱠᱚ ᱨᱚᱲ ᱫᱟ? ᱚᱱᱟ ᱟᱜᱟᱨ ᱯᱤᱭᱳᱨ ᱮᱢ ᱢᱮᱱ ᱠᱷᱟᱱ, ᱟᱨ ᱡᱮᱭᱥᱮ ᱵᱚᱦᱚᱛ ᱦᱚᱲ ᱠᱚ ᱢᱮᱱ ᱫᱟ ᱵᱚᱞᱮ ᱳᱰᱤᱥᱟ ᱨᱮᱱ ᱦᱚᱲ ᱫᱚ ᱵᱚᱦᱚᱛ ᱥᱟᱨᱟ ᱦᱤᱱᱫᱩᱣᱟᱫᱤ ᱠᱟᱞᱪᱟᱨ ᱥᱟᱶ ᱠᱚ ᱠᱟᱱᱮᱠᱴ ᱱᱟ, ᱛᱷᱚᱲᱟ ᱦᱤᱱᱫᱩᱠᱚᱨᱚᱱ ᱦᱳ ᱜᱟᱭᱟ ᱦᱟᱭ ᱩᱥᱠᱟ, ᱢᱩᱨᱛᱤ ᱠᱟ ᱯᱩᱡᱟ ᱠᱩᱪ ᱞᱳᱜ ᱠᱟᱨᱛᱮ ᱦᱮᱸ, ᱤᱥᱞᱤᱭᱮ ᱩᱱᱠᱩ ᱫᱚᱠᱚ ᱢᱤᱠᱥ ᱱᱟ᱾ ᱟᱜᱟᱨ ᱟᱢ ᱚᱱᱟ ᱟᱫᱷᱟᱨ ᱛᱮᱢ ᱢᱮᱱᱟ, ᱥᱚᱵᱥᱮ ᱯᱮᱦᱞᱮ ᱢᱤᱠᱥ ᱢᱟ ᱟᱢ, ᱢᱤᱠᱥ ᱛᱚ ᱪᱷᱳᱲᱳ, ᱟᱯ ᱛᱚ ᱯᱩᱨᱮ ᱛᱟᱨᱤᱠᱮ ᱥᱮ ᱵᱟᱫᱟᱞ ᱜᱟᱭᱮ, ᱟᱯ ᱛᱚ ᱢᱟᱹᱡᱷᱤ ᱛᱷᱟᱱ ᱞᱮᱵᱮᱫ ᱦᱚᱸ ᱟᱯᱮ ᱢᱟ ᱵᱟᱯᱮ ᱞᱮᱵᱮᱫ ᱮᱫ ᱠᱟᱱ, ᱟᱯᱮ ᱢᱟ ᱪᱟᱞᱟᱣ ᱦᱚᱸ ᱵᱟᱯᱮ ᱪᱟᱞᱟᱜ ᱠᱟᱱᱟ, ᱟᱯᱮ ᱢᱟ ᱪᱟᱨᱪ ᱦᱚᱸ ᱵᱟᱯᱮ ᱪᱟᱞᱟᱜ, ᱪᱟᱨᱪ ᱯᱮ ᱪᱟᱞᱟᱜ ᱠᱟᱱᱟ, ᱛᱚ ᱟᱯᱮ ᱫᱚ ᱚᱠᱟᱨᱮ ᱥᱩᱫᱽᱫᱷ ᱫᱚᱯᱮ ᱛᱟᱦᱮᱸᱭᱮᱱᱟ? ᱟᱯᱮ ᱛᱮᱜᱮ ᱥᱤᱢᱯᱚᱞ ᱥᱟ ᱵᱩᱡᱷᱟᱹᱣ ᱯᱮ ᱥᱮ, ᱟᱯᱮ ᱜᱮ ᱪᱮᱫᱟᱜ ᱯᱮ ᱵᱤᱨᱳᱫᱷ ᱫᱟ? ᱢᱤᱫᱴᱟᱝ ᱥᱟᱨᱱᱟ ᱦᱚᱲ ᱦᱚᱸ ᱵᱤᱨᱳᱫᱷ ᱨᱮ ᱚᱞᱪᱤᱠᱤ ᱠᱮ ᱠᱷᱤᱞᱟᱯ, ᱢᱤᱫᱴᱟᱝ ᱞᱟᱹᱴᱩ ᱦᱚᱲ ᱡᱟᱦᱟᱸᱭ ᱥᱚᱢᱢᱟᱱᱤᱛ ᱦᱚᱲ, ᱢᱤᱫᱴᱟᱝ ᱦᱚᱲ ᱦᱚᱸ ᱚᱞᱪᱤᱠᱤ ᱠᱮ ᱠᱷᱤᱞᱟᱯ ᱵᱟᱹᱧ ᱧᱮᱞᱮᱫ ᱠᱚᱣᱟ᱾ ᱪᱮᱫᱟᱜ? ᱮᱠᱮᱱ ᱤᱥᱟᱹᱭ ᱦᱚᱲ ᱜᱮ ᱪᱮᱫᱟᱜ ᱠᱚ ᱞᱟᱦᱟ ᱵᱟᱲᱟᱭ ᱠᱟᱱᱟ ᱱᱚᱣᱟ ᱞᱟᱹᱜᱤᱫ? ᱯᱨᱚᱵᱞᱮᱢ ᱫᱚ ᱪᱮᱫ ᱠᱟᱱᱟ? ᱟᱢ ᱢᱮᱱᱫᱟ ᱟᱞᱮ ᱫᱚ ᱥᱩᱫᱽᱫᱷ ᱜᱮᱭᱟᱞᱮ, ᱚᱠᱟ ᱴᱷᱮᱡ ᱯᱮ ᱥᱩᱫᱽᱫᱷᱟ? ᱟᱢ ᱫᱮᱣᱱᱟᱜᱽᱨᱤ ᱞᱤᱯᱤ ᱛᱮᱢ ᱚᱞ ᱫᱟ, ᱨᱳᱢᱟᱱ ᱞᱤᱯᱤ ᱛᱮᱢ ᱚᱞ ᱫᱟ, ᱪᱤᱠᱟᱛᱮᱢ ᱥᱩᱫᱽᱫᱷ ᱫᱚᱢ ᱦᱩᱭᱱᱟ? ᱚᱠᱟ ᱞᱮᱠᱟᱛᱮᱢ ᱥᱩᱫᱽᱫᱷ ᱫᱚᱢ ᱦᱩᱭᱱᱟ? ᱢᱮᱢ, ᱡᱟᱦᱟᱸ ᱞᱮᱠᱟ ᱧᱮᱞᱚᱜ ᱠᱟᱱᱟ ᱦᱟᱸᱜ ᱱᱤᱛᱚᱜ ᱡᱮ ᱡᱷᱟᱲᱠᱷᱚᱸᱰ ᱨᱮᱱᱟᱜ ᱫᱩᱢᱠᱟ ᱨᱮᱜᱮ ᱱᱚᱣᱟ ᱵᱤᱨᱳᱫᱷ ᱪᱮᱫᱟᱜ ᱧᱮᱞᱚᱜ ᱠᱟᱱᱟ? ᱮᱴᱟᱜ ᱮᱴᱟᱜ ᱰᱤᱥᱴᱨᱤᱠᱴ ᱨᱮ ᱵᱤᱨᱳᱫᱷ ᱵᱟᱝ ᱧᱮᱞᱚᱜ ᱠᱟᱱᱟ, ᱮᱱᱠᱷᱟᱱ ᱫᱩᱢᱠᱟ ᱨᱮᱜᱮ ᱡᱟᱹᱥᱛᱤ ᱠᱟᱭᱛᱮ ᱵᱤᱨᱳᱫᱷ ᱧᱮᱞᱚᱜ ᱠᱟᱱᱟ, ᱪᱮᱫᱟᱜ? ᱫᱮᱠᱷᱳ, ᱥᱟᱱᱛᱷᱟᱞ ᱯᱟᱨᱜᱟᱱᱟ ᱨᱮᱫᱚ ᱴᱳᱴᱟᱞ ᱯᱟᱸᱪᱴᱤ ᱡᱤᱞᱟ ᱢᱮᱱᱟᱜᱼᱟ᱾ ᱫᱮᱣᱜᱷᱚᱨ ᱦᱩᱭᱱᱟ, ᱡᱟᱢᱛᱟᱲᱟ ᱦᱩᱭᱱᱟ, ᱜᱳᱰᱰᱟ, ᱥᱟᱦᱮᱵᱜᱚᱸᱡᱽ, ᱫᱩᱢᱠᱟ, ᱯᱟᱠᱩᱲ, ᱦᱮᱸ᱾ ᱛᱚ ᱫᱩᱢᱠᱟ ᱟᱨᱚ ᱢᱤᱫᱴᱟᱝ ᱢᱟᱱᱮ ᱤᱱᱴᱟᱨᱮᱥᱴᱤᱝ ᱠᱟᱛᱷᱟ ᱢᱮᱢ, ᱟᱨ ᱢᱤᱫᱴᱟᱝ ᱤᱱᱴᱟᱨᱮᱥᱴᱤᱝ ᱠᱟᱛᱷᱟ ᱢᱟ ᱱᱚᱣᱟ, ᱥᱩᱫᱷᱩ ᱫᱩᱢᱠᱟ ᱨᱮᱜᱮ ᱠᱚ ᱵᱤᱨᱳᱫᱷᱮᱜᱼᱟ ᱟᱨ ᱠᱟᱛᱷᱟ ᱠᱚ ᱦᱟᱛᱟᱣ ᱮᱫᱟ ᱡᱮ ᱯᱩᱨᱟᱹ ᱡᱷᱟᱲᱠᱷᱚᱸᱰ ᱠᱚ ᱵᱤᱨᱳᱫᱷᱮᱜᱼᱟ ᱠᱚ᱾ ᱚᱱᱟᱜᱤᱧ ᱞᱟᱹᱭ ᱠᱟᱱᱟ, ᱥᱟᱱᱛᱷᱟᱞ ᱯᱟᱨᱜᱟᱱᱟ ᱨᱮ ᱴᱳᱴᱟᱞ ᱯᱟᱸᱪ ᱡᱤᱞᱟ ᱢᱮᱱᱟᱜᱼᱟ, ᱴᱷᱤᱠ ᱜᱮᱭᱟ? ᱛᱚ ᱵᱟᱝ ᱫᱚ ᱫᱮᱣᱜᱷᱚᱨ ᱨᱮ ᱵᱤᱨᱳᱫᱷ ᱦᱩᱭᱩᱜ ᱠᱟᱱᱟ, ᱵᱟᱝ ᱫᱚ ᱡᱟᱢᱛᱟᱲᱟ ᱨᱮ ᱵᱤᱨᱳᱫᱷ ᱦᱩᱭᱩᱜ ᱠᱟᱱᱟ, ᱵᱟᱝ ᱫᱚ ᱜᱳᱰᱰᱟ ᱨᱮ ᱵᱤᱨᱳᱫᱷ ᱦᱩᱭᱩᱜ ᱠᱟᱱᱟ, ᱴᱷᱤᱠ ᱜᱮᱭᱟ? ᱥᱤᱨᱯ ᱵᱤᱨᱳᱫᱷ ᱦᱩᱭᱩᱜ ᱠᱟᱱᱟ ᱫᱩᱢᱠᱟ ᱨᱮ, ᱡᱟᱨᱟ ᱥᱟ ᱛᱷᱚᱲᱟ ᱜᱟᱱ ᱵᱤᱨᱳᱫᱷ ᱦᱩᱭᱩᱜ ᱠᱟᱱᱟ ᱥᱟᱦᱮᱵᱽᱜᱚᱸᱡᱽ ᱨᱮ, ᱟᱨ ᱛᱷᱚᱲᱟ ᱵᱤᱨᱳᱫᱷ ᱦᱩᱭᱩᱜ ᱠᱟᱱᱟ ᱯᱟᱠᱩᱲ ᱨᱮ᱾ ᱛᱚ ᱯᱟᱠᱩᱲ, ᱛᱷᱚᱲᱟ ᱜᱟᱱ ᱥᱟᱦᱮᱵᱽᱜᱚᱸᱡᱽ ᱟᱨ ᱫᱩᱢᱠᱟ, ᱱᱤᱭᱟᱹ ᱯᱮᱭᱟ ᱡᱤᱞᱟ ᱨᱮᱫᱚ ᱪᱮᱫ ᱠᱚ ᱢᱮᱛᱟᱜᱼᱟ, ᱤᱥᱟᱭ ᱦᱚᱲ ᱡᱟᱦᱟᱸᱭ ᱱᱩᱠᱩ ᱵᱤᱥᱮᱥ ᱫᱷᱚᱨᱚᱢ ᱨᱮᱱ ᱦᱚᱲ ᱡᱟᱹᱥᱛᱤ, ᱱᱩᱠᱩᱣᱟᱜ ᱥᱚᱝᱠᱷᱭᱟ ᱡᱟᱹᱥᱛᱤ ᱢᱮᱱᱟᱜᱼᱟ᱾ ᱛᱚ ᱱᱩᱠᱩ ᱜᱮᱠᱚ ᱵᱤᱨᱳᱫᱷ ᱫᱟ᱾ ᱟᱨ ᱠᱚ ᱢᱮᱱᱫᱟ ᱯᱩᱨᱟᱹ ᱥᱟᱱᱛᱷᱟᱞ ᱯᱟᱨᱜᱟᱱᱟ ᱨᱮ ᱵᱤᱨᱳᱫᱷ ᱦᱚᱛᱟ ᱦᱟᱭ᱾ गोड्डा में विरोध नहीं हो रहा है, देवघर में विरोध नहीं हो रहा है, जामताड़ा में विरोध नहीं हो रहा है, ᱫᱩᱢᱠᱟ ᱨᱮᱦᱚᱸ ᱟᱫᱷᱤᱠᱛᱟᱨ ᱦᱚᱲ ᱵᱟᱠᱚ ᱵᱤᱨᱳᱫᱷ ᱫᱟ, ᱠᱟᱹᱦᱤ ᱵᱷᱤ ᱵᱤᱨᱳᱫᱷ ᱵᱟᱝ ᱦᱩᱭᱩᱜ ᱠᱟᱱᱟ, ᱥᱤᱨᱯ ᱫᱩᱢᱠᱟ ᱨᱮ, ᱯᱟᱠᱩᱲ ᱟᱨ ᱛᱷᱚᱲᱟ ᱵᱚᱦᱚᱛ ᱥᱟᱦᱮᱵᱽᱜᱚᱸᱡᱽ ᱨᱮ ᱱᱩᱠᱩ ᱠᱷᱟᱥ ᱫᱷᱚᱨᱚᱢ ᱨᱮᱱ ᱦᱚᱲ ᱜᱮᱠᱚ ᱵᱤᱨᱳᱫᱷ ᱮᱫ ᱠᱟᱱᱟ, ᱟᱨ ᱚᱠᱟ ᱨᱮᱜᱮ ᱵᱤᱨᱳᱫᱷ ᱵᱟᱠᱚ ᱵᱤᱨᱳᱫᱷ ᱫᱟ᱾ ᱟᱨ ᱵᱤᱨᱳᱫᱷ ᱨᱮᱭᱟᱜ ᱡᱮ ᱦᱤᱥᱟᱹᱵ ᱵᱟᱪᱠᱟᱱᱟ ᱛᱟᱨᱠ ᱠᱚ ᱮᱢ ᱫᱟ ᱵᱟᱝ, ᱚᱱᱟ ᱨᱮᱭᱟᱜ ᱠᱳᱭ ᱤᱭᱟᱹ ᱜᱮ ᱵᱟᱹᱱᱩᱜᱼᱟ, ᱵᱚᱞᱮ ᱮᱠᱫᱚᱢ ᱜᱤᱫᱽᱨᱟᱹ ᱞᱮᱠᱟ ᱞᱮᱞᱦᱟ ᱞᱮᱠᱟ ᱠᱚ ᱛᱟᱨᱠ ᱠᱚ ᱮᱢ ᱫᱟ, ᱠᱳᱭ ᱚᱱᱟ ᱨᱮᱭᱟᱜ ᱵᱷᱮᱞᱩ ᱜᱮ ᱵᱟᱹᱱᱩᱜᱼᱟ, ᱢᱚᱦᱚᱛᱛᱚ ᱜᱮ ᱵᱟᱹᱱᱩᱜᱼᱟ᱾ ᱜᱷᱟᱱᱮ ᱠᱚ ᱢᱮᱱᱫᱟ ᱵᱚᱞᱮ ᱩᱲᱤᱥᱥᱟ ᱨᱮᱱ ᱦᱚᱲ ᱫᱚ ᱯᱮ ᱫᱤᱱ ᱜᱮᱠᱚ ᱥᱚᱦᱨᱟᱭᱚᱜᱼᱟ, ᱟᱞᱮ ᱫᱚ ᱢᱚᱬᱮ ᱫᱤᱱ ᱞᱮ ᱥᱚᱦᱨᱟᱭᱚᱜᱼᱟ᱾ ᱟᱨᱮ ᱵᱷᱟᱭ, ᱥᱚᱵᱥᱮ ᱯᱟᱦᱞᱮ ᱟᱯᱮ ᱥᱚᱦᱨᱟᱭ ᱜᱮ ᱵᱟᱯᱮ ᱥᱚᱦᱨᱟᱭᱚᱜ ᱠᱟᱱᱟ, ᱟᱯᱮ ᱢᱟ ᱪᱟᱨᱪ ᱯᱮ ᱪᱟᱞᱟᱜ ᱠᱟᱱ᱾ ᱚᱸᱰᱮ ᱡᱤᱥᱩ ᱡᱟᱦᱮᱨ ᱯᱮ ᱚᱞ ᱠᱟᱫᱟ, ᱡᱟᱦᱮᱨ ᱛᱷᱟᱱ ᱵᱟᱹᱜᱤ ᱠᱟᱛᱮ ᱚᱱᱟ ᱪᱟᱨᱪ ᱫᱚ ᱡᱤᱥᱩ ᱡᱟᱦᱮᱨ ᱯᱮ ᱧᱩᱛᱩᱢ ᱠᱟᱣᱫᱟ᱾ ᱛᱚ ᱟᱯᱮ ᱢᱟ ᱠᱳᱭ ᱵᱚᱞᱮ ᱚᱱᱮ ᱠᱚ ᱢᱮᱱ ᱞᱮᱠᱟ ᱚᱫᱷᱤᱠᱟᱨ ᱜᱮ ᱵᱟᱹᱱᱩᱜ ᱛᱟᱯᱮ, ᱥᱩᱫᱽᱫᱷᱚᱛᱟ ᱠᱟ ᱫᱟᱣᱟ ᱠᱟᱨᱱᱮ ᱠᱟ ᱚᱫᱷᱤᱠᱟᱨ ᱜᱮ ᱵᱟᱹᱱᱩᱜ ᱛᱟᱯᱮᱭᱟ ᱟᱯᱮ ᱢᱟ᱾ ᱪᱮᱫ ᱮᱢ ᱢᱮᱛᱟ ᱠᱚᱣᱟ ᱱᱩᱠᱩ ᱫᱚ? ᱢᱟᱱᱮ ᱢᱮᱢ, ᱱᱩᱠᱩ ᱴᱷᱮᱱ ᱡᱟᱦᱟᱸ ᱞᱮᱠᱟ ᱧᱮᱞᱚᱜ ᱠᱟᱱᱟ, ᱠᱳᱱᱳ ᱵᱤᱨᱳᱫᱷ ᱨᱮᱭᱟᱜ ᱢᱟᱱᱮ ᱠᱳᱱᱳ ᱢᱟᱱᱮ ᱚᱱᱠᱟᱱᱟᱜ ᱵᱷᱟᱹᱜᱤ ᱠᱟᱨᱚᱱ ᱵᱟᱹᱪᱩᱜ ᱛᱟᱠᱚᱣᱟ, ᱮᱱᱛᱮ ᱨᱮᱦᱚᱸ ᱪᱮᱫᱟᱜ ᱠᱚ ᱵᱤᱨᱳᱫᱷᱮᱜᱼᱟ? ᱚᱱᱟᱜᱮ ᱵᱩᱡᱷᱟᱹᱣ ᱦᱩᱭᱩᱜᱼᱟ ᱟᱨ ᱚᱱᱟ ᱴᱚᱯᱤᱠ ᱨᱮᱜᱮ ᱜᱟᱞᱢᱟᱨᱟᱣ ᱦᱩᱭᱩᱜ ᱛᱟᱵᱚᱱᱟ ᱟᱵᱚ ᱫᱚ᱾ ᱠᱤᱭᱩᱸᱠᱤ ᱟᱫᱷᱤᱠᱛᱟᱨ ᱦᱚᱲᱤᱧ ᱧᱮᱞᱮᱫ ᱠᱚᱣᱟ ᱵᱚᱞᱮ ᱚᱞᱪᱤᱠᱤ ᱪᱮᱫ ᱞᱮᱠᱟ ᱵᱷᱟᱜᱮᱭᱟ ᱚᱱᱟ ᱵᱟᱨᱮ ᱛᱮᱜᱮ ᱠᱚ ᱞᱟᱹᱭ ᱮᱫᱟ ᱥᱮ ᱠᱚ ᱥᱚᱫᱚᱨ ᱮᱫᱟ, ᱞᱮᱠᱤᱱ ᱦᱟᱢ ᱞᱳᱜᱳᱸ ᱠᱚ ᱟᱯᱱᱟ ᱵᱟᱪᱟᱣ ᱱᱟᱦᱤᱸ ᱠᱟᱨᱱᱟ ᱦᱟᱭ᱾ ᱥᱚᱵᱥᱮ ᱯᱟᱦᱞᱮ ᱫᱚ ᱱᱩᱠᱩᱣᱟᱜ ᱵᱩᱡᱷᱟᱹᱣ ᱦᱩᱭᱩᱜ ᱛᱟᱠᱚᱣᱟ, ᱱᱩᱠᱩᱣᱟᱜ ᱪᱮᱫ ᱞᱮᱠᱟ ᱢᱟᱭᱤᱱᱰ ᱥᱮᱴ ᱢᱮᱱᱟᱜ ᱛᱟᱠᱚᱣᱟ, ᱪᱮᱫ, ᱫᱮᱠᱷᱳ, ᱫᱷᱚᱨᱢ ᱮᱭᱥᱟ ᱪᱤᱡᱽ ᱠᱟᱱᱟ ᱵᱟᱝ, ᱫᱷᱚᱨᱢ ᱥᱟᱶ ᱫᱚ ᱥᱟᱱᱟᱢ ᱦᱚᱲ ᱜᱮ ᱞᱟᱜᱟᱣ ᱢᱮᱱᱟᱜ ᱛᱟᱵᱚᱱᱟ᱾ ᱟᱵᱚ ᱦᱚᱸ ᱡᱮᱭᱥᱮ ᱟᱜᱟᱨ ᱵᱚᱱ ᱥᱟᱨᱱᱟ ᱠᱟᱱ ᱠᱷᱟᱡ ᱥᱮ ᱵᱚᱱ ᱥᱟᱹᱨᱤ ᱠᱟᱱ ᱠᱷᱟᱡ ᱥᱮ ᱤᱧ ᱟᱜᱟᱨᱤᱧ ᱢᱮᱱᱫᱟ ᱤᱧ ᱦᱚᱲ ᱡᱟᱹᱛ ᱠᱟᱱᱟ, ᱥᱟᱱᱛᱟᱞ ᱠᱟᱹᱱᱟᱹᱧ, ᱛᱚ ᱥᱣᱟᱵᱷᱟᱵᱤᱠ ᱠᱟᱱᱟ ᱥᱟᱱᱟᱢ ᱦᱚᱲ ᱟᱠᱚᱣᱟᱜ ᱫᱷᱚᱨᱢ ᱟᱨ ᱟᱠᱚᱣᱟᱜ ᱠᱟᱞᱪᱟᱨ ᱞᱟᱹᱜᱤᱫ ᱫᱟᱭᱟ ᱟᱨ ᱫᱩᱞᱟᱹᱲ ᱢᱮᱱᱟᱜᱼᱟ, ᱥᱮ ᱚᱱᱟ ᱞᱟᱹᱜᱤᱫ ᱵᱚᱱ ᱞᱟᱹᱲᱦᱟᱹᱭ ᱜᱚᱡᱚᱜ ᱠᱟᱱᱟ᱾ ᱟᱵᱚᱣᱟᱜ ᱡᱟᱭᱜᱟ ᱡᱚᱢᱤ, ᱟᱵᱚᱣᱟᱜ ᱫᱷᱚᱨᱚᱢ ᱟᱹᱨᱤᱪᱟᱹᱞᱤ ᱞᱟᱹᱜᱤᱫ ᱟᱵᱚ ᱵᱚᱱ ᱥᱮᱫᱟᱭ ᱠᱷᱚᱱ ᱜᱮᱵᱚᱱ ᱥᱟᱱᱟᱢ ᱦᱚᱲ ᱵᱚᱱ ᱞᱟᱹᱲᱦᱟᱹᱭᱚᱜ ᱠᱟᱱᱟ, ᱦᱮᱸ ᱥᱮ ᱵᱟᱝ? ᱠᱤ ᱵᱚᱞᱮ ᱤᱧ ᱫᱚ ᱤᱧᱟᱹᱜ ᱫᱷᱚᱨᱚᱢ ᱢᱟᱱᱟᱣ ᱦᱚᱪᱚᱣᱟᱹᱧ, ᱤᱧᱟᱹᱜ ᱞᱮᱠᱟ ᱪᱟᱞᱟᱣ ᱦᱚᱪᱚᱣᱟᱹᱧ᱾ ᱛᱚ ᱚᱱᱠᱟ ᱜᱮ ᱱᱩᱠᱩ ᱦᱚᱸ ᱡᱟᱦᱟᱸᱭ ᱥᱟᱱᱛᱷᱟᱞ ᱠᱚ ᱛᱟᱦᱮᱸ ᱠᱟᱱᱟ, ᱦᱚᱲ ᱠᱚ ᱛᱟᱦᱮᱸ ᱠᱟᱱᱟ, ᱴᱷᱤᱠ ᱜᱮᱭᱟ, ᱱᱩᱠᱩ ᱡᱟᱦᱟᱸᱭ ᱟᱠᱚᱣᱟᱜ ᱫᱷᱚᱨᱚᱢ ᱠᱚ ᱵᱚᱫᱚᱞ ᱠᱮᱫᱟ, 50 ᱥᱟᱞ ᱠᱷᱚᱡ, 100 ᱥᱟᱞ ᱠᱷᱚᱡ ᱡᱟᱦᱟᱸᱭ ᱟᱠᱚᱣᱟᱜ ᱫᱷᱚᱨᱚᱢ ᱠᱚ ᱵᱚᱫᱚᱞ ᱟᱹᱜᱩ ᱠᱮᱫᱟ, ᱥᱮ ᱚᱱᱟ ᱫᱷᱚᱨᱚᱢ ᱨᱮᱜᱮ ᱠᱚ ᱦᱟᱨᱟᱭᱮᱱᱟ ᱠᱚ, ᱵᱩᱨᱩᱭᱮᱱᱟ ᱠᱚ, ᱛᱚ ᱱᱩᱠᱩᱣᱟᱜ ᱢᱟᱭᱤᱱᱰ ᱥᱮᱴ ᱫᱚ ᱪᱮᱫ ᱦᱩᱭᱱᱟ, ᱵᱚᱞᱮ ᱟᱞᱮ ᱫᱚ ᱱᱚᱣᱟ ᱫᱷᱚᱨᱚᱢ ᱜᱮ, ᱚᱱᱟ ᱫᱷᱚᱨᱚᱢ ᱞᱟᱹᱜᱤᱫ ᱟᱥᱛᱷᱟ ᱦᱮᱡ ᱟᱫ ᱠᱚᱣᱟ, ᱫᱩᱞᱟᱹᱲ ᱦᱮᱡ ᱟᱫ ᱠᱚᱣᱟ᱾ ᱛᱚ ᱱᱤᱛᱚᱜ ᱡᱤᱛᱱᱟ ᱵᱷᱤ ᱥᱚᱲᱚᱠ ᱨᱮ ᱱᱩᱠᱩᱣᱟᱜ ᱫᱷᱟᱨᱱᱟ ᱯᱨᱚᱫᱚᱨᱥᱚᱱ ᱵᱚᱱ ᱧᱮᱞ ᱮᱫᱟ ᱵᱟᱝ, ᱚᱱᱟ ᱫᱩᱞᱟᱹᱲ ᱜᱮ ᱱᱩᱠᱩ ᱫᱚ ᱚᱱᱟᱜᱮ ᱪᱷᱟᱞᱠᱟᱣ ᱩᱰᱩᱝᱚᱜ ᱠᱟᱱ ᱛᱟᱠᱚᱣᱟ᱾ ᱠᱤ ᱡᱮᱭᱥᱮ ᱠᱤ ᱵᱟᱲᱟᱭ ᱜᱮᱭᱟᱵᱚᱱ, ᱟᱵᱚ ᱢᱟ ᱚᱞᱚᱜ ᱯᱟᱲᱦᱟᱜ ᱵᱟᱵᱚᱱ ᱵᱟᱲᱟᱭ ᱠᱟᱱ ᱛᱟᱦᱮᱱᱟ, ᱛᱚ ᱥᱚᱵᱥᱮ ᱯᱟᱦᱞᱮ ᱟᱝᱨᱮᱡᱽ ᱜᱮ ᱚᱞᱚᱜ ᱯᱟᱲᱦᱟᱜ ᱠᱚ ᱪᱮᱫ ᱟᱫ ᱵᱚᱱᱟ᱾ ᱟᱨ ᱥᱟᱱᱛᱷᱟᱞ ᱯᱟᱨᱜᱟᱱᱟ, ᱠᱷᱟᱥ ᱠᱟᱭᱛᱮ ᱥᱟᱱᱛᱷᱟᱞ ᱯᱟᱨᱜᱟᱱᱟ ᱨᱮᱭᱟᱜ ᱟᱜᱟᱨᱤᱧ ᱢᱮᱱ ᱠᱷᱟᱡ, ᱛᱚ ᱟᱝᱨᱮᱡᱽ ᱡᱟᱵ ᱱᱚᱰᱮ ᱠᱚ ᱦᱮᱡ ᱮᱱᱟ, ᱛᱚ ᱡᱟᱦᱟᱸᱭ ᱦᱚᱲ ᱫᱷᱚᱨᱚᱢ ᱠᱚ ᱵᱚᱫᱚᱞ ᱠᱮᱫᱟ ᱥᱮ ᱟᱝᱨᱮᱡᱽ ᱟᱜ ᱥᱚᱝᱜᱚᱛ ᱨᱮᱠᱚ ᱪᱟᱞᱟᱣ ᱮᱱᱟ, ᱛᱚ ᱟᱝᱨᱮᱡᱤ ᱛᱮ ᱯᱟᱲᱦᱟᱜ ᱠᱚ ᱫᱷᱩᱨᱟᱹᱣ ᱮᱱᱟ᱾ ᱛᱚ ᱩᱱᱠᱩ ᱟᱝᱨᱮᱡᱽ ᱫᱚ ᱡᱟᱦᱟᱸᱭ ᱱᱚᱰᱮ ᱯᱟᱲᱦᱟᱜ ᱞᱟᱹᱜᱤᱫ ᱦᱚᱲ ᱠᱚ ᱪᱮᱫ ᱠᱚ ᱠᱟᱱ ᱛᱟᱦᱮᱱᱟ, ᱩᱱᱠᱩᱣᱟᱜ ᱫᱚ ᱵᱮᱥᱤᱠ ᱩᱫᱽᱫᱮᱥᱥᱚ ᱫᱚ ᱛᱟᱦᱮᱸ ᱠᱟᱱᱟ ᱫᱷᱚᱨᱢ ᱠᱟ ᱯᱨᱚᱪᱟᱨ ᱠᱟᱨᱱᱟ᱾ ᱴᱷᱤᱠ ᱜᱮᱭᱟ, ᱯᱤ ᱳ ᱵᱳᱰᱤᱝ ᱡᱮᱭᱥᱮ ᱵᱚᱱ ᱢᱮᱛᱟᱭᱟ ᱥᱮ ᱵᱚᱞᱮ ᱟᱹᱰᱤ ᱢᱟᱨᱟᱝ ᱥᱟᱦᱤᱛᱭᱚᱠᱟᱨ ᱠᱟᱱᱟᱭ, ᱥᱟᱱᱛᱷᱟᱞᱤ ᱴᱩ ᱤᱝᱞᱤᱥ ᱮ ᱚᱱᱩᱣᱟᱫ ᱠᱮᱫᱟ, ᱰᱤᱠᱥᱱᱟᱨᱤ ᱵᱮᱱᱟᱣ ᱠᱮᱫᱟ, ᱴᱷᱤᱠ ᱜᱮᱭᱟ᱾ ᱛᱚ ᱰᱤᱠᱥᱱᱟᱨᱤ ᱵᱮᱱᱟᱣ ᱠᱮᱫᱟ, ᱚᱱᱟ ᱫᱚ ᱟᱵᱚᱣᱟᱜ ᱩᱫᱽᱫᱷᱟᱨ ᱞᱟᱹᱜᱤᱫ ᱫᱚ ᱵᱟᱭ ᱵᱮᱱᱟᱣ ᱠᱮᱫᱟ᱾ ᱩᱱᱤ ᱫᱚ ᱫᱷᱚᱨᱚᱢ ᱯᱨᱚᱪᱟᱨ ᱞᱟᱹᱜᱤᱫ ᱡᱮ ᱦᱚᱲ ᱠᱚ ᱦᱤᱡᱩᱜ ᱠᱟᱱ ᱛᱟᱦᱮᱱᱟ ᱤᱝᱞᱮᱱᱰ ᱠᱷᱚᱡ, ᱵᱤᱫᱮᱥ ᱠᱷᱚᱡ, ᱟᱝᱨᱮᱡᱽ ᱟᱠᱚᱣᱟᱜ ᱤᱥᱟᱹᱭ ᱫᱷᱚᱨᱚᱢ ᱯᱨᱚᱪᱟᱨ ᱞᱟᱹᱜᱤᱫ, ताकि वो लोग अपना धर्म का प्रचार कर सके यहाँ के लोगों का लोकल भाषा में, ᱚᱱᱟ ᱞᱟᱹᱜᱤᱫ ᱩᱱᱠᱩ ᱫᱚᱠᱚ ᱪᱮᱫ ᱮᱫ ᱠᱟᱱ ᱛᱟᱦᱮᱱᱟ ᱥᱟᱱᱛᱷᱟᱞᱤ, ᱴᱷᱤᱠ ᱜᱮᱭᱟ᱾ ᱟᱫᱚ ᱪᱮᱫ ᱞᱟᱹᱜᱤᱫ ᱚᱱᱟᱛᱮ ᱰᱤᱠᱥᱱᱟᱨᱤ ᱠᱚ ᱵᱮᱱᱟᱣ ᱠᱮᱫᱟ᱾ ᱟᱨ ᱤᱥᱠᱮ ᱵᱟᱫ ᱚᱱᱟ ᱥᱟᱱᱛᱷᱟᱞᱤ ᱛᱮ ᱡᱮ ᱵᱚᱱ ᱨᱚᱲᱮᱫ ᱠᱟᱱᱟ, ᱚᱱᱟ ᱚᱞᱚᱜ ᱠᱚ ᱪᱮᱫ ᱟᱫ ᱠᱚᱣᱟ᱾ ᱛᱚ ᱟᱵᱚ ᱴᱷᱮᱡ ᱢᱟ ᱚᱱᱟ ᱢᱟ ᱞᱤᱯᱤ ᱢᱟ ᱵᱟᱝ ᱛᱟᱦᱮᱸ ᱠᱟᱱ, ᱛᱚ ᱩᱱᱠᱩ ᱴᱷᱮᱡ ᱡᱮ ᱨᱳᱢᱟᱱ ᱞᱤᱯᱤ ᱛᱟᱦᱮᱸ ᱠᱟᱱᱟ, ᱛᱚ ᱨᱳᱢᱟᱱ ᱛᱮ ᱚᱞᱚᱜ ᱯᱟᱲᱦᱟᱜ ᱥᱮ ᱯᱩᱡᱟᱹ ᱪᱮᱫ ᱯᱟᱴ ᱥᱮ ᱚᱱᱟ ᱵᱟᱭᱵᱮᱞ ᱠᱚ ᱴᱨᱟᱱᱥᱞᱮᱴ ᱠᱮᱫᱟ ᱥᱟᱱᱛᱷᱟᱞᱤ ᱛᱮ, ᱦᱮᱸ, ᱥᱟᱱᱛᱷᱟᱞᱤ ᱛᱮᱠᱚ ᱴᱨᱟᱱᱥᱞᱮᱴ ᱠᱮᱫᱟ, ᱛᱚ ᱚᱱᱟ ᱫᱚ ᱨᱳᱢᱟᱱ ᱞᱤᱯᱤ ᱛᱮᱠᱚ, ᱥᱠᱨᱤᱯᱴ ᱛᱮᱠᱚ ᱚᱞ ᱠᱮᱫᱟ᱾ ᱛᱚ ᱚᱸᱰᱮ ᱠᱷᱚᱡ ᱜᱮ ᱡᱮ ᱡᱤᱛᱱᱟ ᱦᱚᱲ ᱩᱱ ᱡᱚᱠᱷᱮᱡ ᱥᱮ ᱡᱟᱦᱟᱸᱭ ᱟᱝᱨᱮᱡᱟᱜ ᱥᱚᱢᱯᱚᱨᱠ ᱨᱮᱠᱚ ᱯᱟᱲᱟᱣ ᱮᱱᱟ ᱥᱟᱱᱛᱷᱟᱞ ᱯᱟᱨᱜᱟᱱᱟ ᱨᱮ, ᱩᱱᱠᱩ ᱫᱚ ᱨᱳᱢᱟᱱ ᱥᱠᱨᱤᱯᱴ ᱛᱮ ᱯᱟᱲᱦᱟᱜ ᱠᱚ ᱫᱷᱩᱨᱟᱹᱣ ᱮᱱᱟ᱾ ᱛᱚ ᱠᱟᱹᱴᱤᱡ ᱠᱷᱚᱡ ᱡᱟᱦᱟᱸᱭ ᱠᱚ ᱯᱟᱲᱦᱟᱣ ᱮᱦᱚᱵ ᱮᱱᱟ ᱥᱮ ᱛᱟᱭᱱᱚᱢ ᱫᱟᱨᱟᱢ ᱟᱜᱽᱞᱟ ᱯᱤᱲᱦᱤ ᱟᱠᱚᱨᱮᱱ ᱜᱤᱫᱽᱨᱟᱹ ᱦᱚᱸ ᱨᱳᱢᱟᱱ ᱛᱮᱜᱮ ᱠᱚ, ᱛᱚ ᱩᱱᱠᱩ ᱫᱚᱠᱚ ᱵᱩᱡᱷᱟᱹᱣ ᱠᱮᱫᱟ ᱱᱚᱣᱟ ᱠᱟᱱ ᱜᱮᱭᱟ ᱟᱵᱚᱣᱟᱜ, ᱱᱚᱣᱟ ᱠᱟᱱ ᱜᱮᱭᱟ ᱟᱵᱚᱣᱟᱜ ᱡᱚᱱᱚᱢ ᱥᱠᱨᱤᱯᱴ ᱫᱚ, ᱴᱷᱤᱠ ᱜᱮᱭᱟ᱾ ᱛᱚ ᱚᱱᱟ ᱣᱟᱡᱟᱦ ᱛᱮ ᱩᱱᱠᱩ ᱫᱚ ᱚᱱᱟ ᱥᱟᱶ ᱟᱹᱰᱤ ᱫᱩᱞᱟᱹᱲ ᱢᱮᱱᱟᱜ ᱛᱟᱠᱚᱣᱟ ᱟᱨ ᱚᱱᱟ ᱫᱩᱞᱟᱹᱲ ᱛᱮᱜᱮ ᱛᱮᱦᱮᱧ ᱛᱟᱯᱟᱢ ᱜᱚᱡᱚᱜ ᱞᱟᱹᱜᱤᱫ ᱨᱮᱰᱤ ᱢᱮᱱᱟᱜ ᱠᱚᱣᱟ᱾ ᱛᱚ ᱥᱤᱢᱯᱚᱞ ᱥᱤ ᱵᱟᱛ ᱠᱟᱱᱟ, ᱩᱱᱠᱩᱣᱟᱜ ᱵᱷᱟᱣᱱᱟ ᱦᱚᱸ ᱵᱩᱡᱷᱟᱹᱣ ᱦᱩᱭᱩᱜ ᱛᱟᱵᱚᱱᱟ ᱡᱮ ᱵᱚᱞᱮ ᱩᱱᱠᱩ ᱫᱚ ᱱᱤᱛᱚᱜ ᱫᱚ ᱦᱚᱲ ᱡᱟᱹᱛ ᱫᱚ ᱵᱟᱠᱚ ᱛᱟᱦᱮᱸᱭᱮᱱᱟ, ᱩᱱᱠᱩ ᱫᱚ ᱱᱤᱛᱚᱜ ᱫᱚ ᱥᱟᱨᱱᱟ ᱫᱚ ᱵᱟᱠᱚ ᱛᱟᱦᱮᱸᱭᱮᱱᱟ, ᱩᱱᱠᱩ ᱫᱚ ᱱᱤᱛᱚᱜ ᱫᱚ ᱡᱟᱦᱮᱨ ᱛᱷᱟᱱ ᱨᱮ ᱟᱥᱛᱷᱟ ᱫᱚ ᱵᱟᱹᱱᱩᱜ ᱛᱟᱠᱚᱣᱟ, ᱥᱚᱦᱨᱟᱭ ᱨᱮ ᱟᱥᱛᱷᱟ ᱫᱚ ᱵᱟᱹᱱᱩᱜ ᱛᱟᱠᱚᱣᱟ, ᱥᱮ ᱪᱮᱫ ᱠᱚ ᱢᱮᱛᱟᱜᱼᱟ, ᱡᱤᱛᱱᱟ ᱵᱷᱤ ᱵᱟᱦᱟ ᱨᱮᱦᱚᱸ ᱟᱥᱛᱷᱟ ᱵᱟᱹᱱᱩᱜ ᱛᱟᱠᱚᱣᱟ, ᱵᱟᱦᱟ ᱨᱮᱦᱚᱸ ᱵᱟᱠᱚ ᱯᱩᱡᱟᱹᱭᱟ, ᱥᱚᱦᱨᱟᱭ ᱨᱮᱦᱚᱸ ᱵᱟᱠᱚ ᱯᱩᱡᱟᱹᱭᱟ᱾ ᱩᱱᱠᱩ ᱫᱚ ᱟᱥᱛᱷᱟ ᱢᱮᱱᱟᱜ ᱛᱟᱠᱚᱣᱟ ᱪᱟᱨᱪ ᱨᱮ, ᱦᱮᱸ, ᱪᱟᱨᱪ ᱨᱮ ᱢᱮᱱᱟᱜ ᱛᱟᱠᱚᱣᱟ᱾ ᱟᱨ ᱠᱟᱹᱴᱤᱡ ᱠᱷᱚᱡ ᱡᱮ ᱨᱳᱢᱟᱱ ᱥᱠᱨᱤᱯᱴ ᱛᱮ ᱚᱞᱚᱜ ᱯᱟᱲᱦᱟᱜ ᱠᱚ ᱫᱷᱩᱨᱟᱹᱣ ᱠᱟᱱᱟ, ᱴᱷᱤᱠ ᱜᱮᱭᱟ, ᱛᱚ ᱚᱱᱟᱨᱮ ᱩᱱᱠᱩᱣᱟᱜ ᱫᱚ ᱡᱤᱣᱤ ᱢᱮᱱᱟᱜᱼᱟ, ᱚᱱᱟᱨᱮ ᱩᱱᱠᱩᱣᱟᱜ ᱟᱛᱢᱟ ᱵᱟᱥᱟᱣ ᱠᱟᱱᱟ᱾ ᱛᱚ ᱚᱱᱟ ᱵᱩᱡᱷᱟᱹᱣ ᱦᱩᱭᱩᱜ ᱛᱟᱵᱚᱱᱟ, ᱩᱱᱠᱩᱣᱟᱜ ᱦᱚᱸ ᱵᱷᱟᱣᱱᱟ ᱵᱩᱡᱷᱟᱹᱣ ᱦᱩᱭᱩᱜ ᱛᱟᱵᱚᱱᱟ᱾ ᱛᱚ ᱩᱱᱠᱩ ᱫᱚ ᱟᱠᱚᱣᱟᱜ ᱫᱷᱚᱨᱚᱢ ᱞᱟᱹᱜᱤᱫ ᱠᱚ ᱞᱟᱹᱲᱦᱟᱹᱭᱚᱜ ᱠᱟᱱᱟ, ᱟᱠᱚᱣᱟᱜ ᱫᱷᱚᱨᱚᱢ ᱠᱚ ᱵᱟᱧᱪᱟᱣ ᱮᱫᱟ, ᱴᱷᱤᱠ ᱜᱮᱭᱟ᱾ ᱛᱚ ᱛᱚ ᱟᱵᱚ ᱡᱟᱦᱟᱸᱭ ᱥᱟᱨᱱᱟ ᱠᱟᱱᱟ ᱵᱚᱱ ᱥᱮ ᱦᱚᱲ ᱠᱟᱱᱟ ᱵᱚᱱ, ᱡᱟᱦᱟᱸᱭ ᱦᱚᱲ ᱵᱚᱱ ᱞᱮᱠᱷᱟᱜ ᱠᱟᱱᱟ, ᱥᱚᱦᱨᱟᱭ ᱵᱚᱱ ᱢᱟᱱᱟᱣ ᱮᱫᱟ, ᱥᱟᱠᱨᱟᱛ ᱵᱚᱱ ᱢᱟᱱᱟᱣ ᱮᱫᱟ, कि आदिवासी प्रकृति पूजक नहीं होता है, सॉरी, मूर्ति पूजक नहीं होता है, ᱯᱨᱚᱠᱨᱤᱛᱤ ᱵᱚᱱ ᱯᱩᱡᱟᱹᱣᱟᱜ ᱠᱟᱱᱟ, ᱡᱟᱦᱮᱨ ᱵᱚᱱ ᱯᱩᱡᱟᱹᱣᱟᱜ ᱠᱟᱱᱟ, ᱵᱤᱨ ᱵᱩᱨᱩ ᱵᱚᱱ ᱯᱩᱡᱟᱹᱣᱟᱜ ᱠᱟᱱᱟ᱾ ᱛᱚ ᱟᱵᱚ ᱦᱚᱸ ᱟᱵᱚᱣᱟᱜ ᱵᱟᱧᱪᱟᱣ ᱞᱟᱹᱜᱤᱫ ᱵᱚᱱ ᱠᱩᱨᱩᱢᱩᱴᱩᱭᱮᱫᱟ, ᱞᱮᱠᱤᱱ ᱱᱩᱠᱩ ᱡᱮ ᱦᱤᱥᱟᱹᱵ ᱛᱮ ᱩᱜᱽᱨᱚᱛᱟ ᱠᱚ ᱩᱫᱩᱜ ᱮᱫᱟ ᱥᱮ ᱜᱟᱞᱤ ᱜᱟᱞᱚᱪ ᱥᱮ ᱢᱤᱫᱴᱟᱝ ᱠᱷᱟᱨᱟᱯ ᱴᱳᱱ ᱠᱚ ᱤᱥᱛᱮᱢᱟᱞ ᱮᱫᱟ, ᱵᱩᱜᱲᱤ ᱠᱟᱱᱟ ᱠᱚ, ᱛᱚ ᱱᱩᱠᱩ ᱫᱚ ᱟᱥᱩᱫᱽᱫᱷ ᱜᱮᱭᱟ ᱠᱚ, ᱚᱯᱚᱵᱤᱛᱨᱚ ᱜᱮᱭᱟ ᱠᱚ᱾ ᱛᱚ ᱱᱚᱝᱠᱟ ᱫᱚ ᱟᱵᱚ ᱡᱮᱛᱱᱟ ᱵᱚᱱ ᱨᱚᱲ ᱮᱫᱟ ᱥᱮ ᱵᱚᱱ ᱜᱟᱞᱢᱟᱨᱟᱜ ᱠᱟᱱᱟ, ᱟᱵᱚ ᱫᱚ ᱚᱱᱟ ᱡᱤᱱᱤᱥ ᱫᱚ ᱵᱟᱵᱚᱱ ᱨᱚᱲ ᱮᱫᱟ, ᱟᱵᱚ ᱫᱚ ᱛᱟᱨᱠ ᱥᱟᱦᱤᱛ ᱵᱚᱱ ᱜᱟᱞᱢᱟᱨᱟᱜ ᱠᱟᱱᱟ᱾ ᱵᱟᱝ ᱵᱷᱟᱹᱭ, ᱟᱢ ᱡᱮᱢ ᱢᱮᱱᱫᱟ ᱵᱚᱞᱮ ᱟᱢᱮᱢ ᱢᱮᱱᱫᱟ, ᱵᱟᱪᱠᱟᱱᱟ ᱡᱮᱭᱥᱟ ᱠᱚ ᱜᱟᱞᱢᱟᱨᱟᱜ ᱠᱟᱱᱟ, ᱫᱟᱜ, ᱫᱟᱜ᱾ ᱟᱫᱚ ᱡᱟᱦᱟᱸᱭ ᱚᱞᱪᱤᱠᱤ ᱨᱮᱱ ᱵᱤᱥᱮᱥᱚᱜᱽᱜᱚ ᱠᱟᱱᱟ ᱠᱚ, ᱩᱱᱠᱩ ᱥᱟᱯ ᱥᱟᱯ ᱠᱚ ᱢᱮᱱᱫᱟ ᱵᱚᱞᱮ ᱟᱢ ᱚᱞᱪᱤᱠᱤ ᱛᱮ ᱫᱟᱜ ᱦᱚᱸᱢ ᱨᱚᱲ ᱫᱟᱲᱮᱭᱟᱜᱼᱟ, ᱫᱟᱜ ᱦᱚᱸᱢ ᱨᱚᱲ ᱫᱟᱲᱮᱭᱟᱜᱼᱟ, जो आपका मन कर रहा है बोल सकते हैं, लिख सकते हैं। ᱟᱨ ᱡᱟᱭᱜᱟ ᱡᱟᱭᱜᱟ ᱨᱮ ᱦᱟᱨ ᱪᱤᱡᱽ ᱨᱮᱭᱟᱜ ᱚᱱᱟ ᱵᱟᱨ ᱵᱟᱨ ᱵᱚᱱ ᱨᱚᱲᱮᱫ ᱠᱟᱱ ᱜᱮᱭᱟ ᱵᱚᱞᱮ ᱵᱳᱞᱤ ᱫᱚ 10 ᱠᱳᱥ ᱨᱮ, 10 ᱠᱤᱞᱳᱢᱤᱴᱟᱨ ᱨᱮ ᱦᱟᱨ ᱦᱚᱲᱟᱜ ᱵᱳᱞᱤ ᱵᱚᱫᱚᱞᱚᱜ ᱠᱟᱱ ᱜᱮᱭᱟ᱾ ᱛᱚ ᱵᱚᱫᱚᱞ ᱮᱱᱟ, ᱤᱥᱠᱟ ᱢᱚᱛᱞᱚᱵ ᱦᱟᱹᱱᱤ ᱟᱥᱩᱫᱽᱫᱷ ᱜᱮᱭᱟ, ᱱᱩᱭ ᱟᱥᱩᱫᱽᱫᱷ ᱜᱮᱭᱟ, ᱱᱚᱣᱟ ᱫᱚ ᱮᱠᱫᱚᱢ ᱵᱟᱪᱠᱟᱱᱤ ᱵᱟᱛ ᱠᱟᱱᱟ, ᱴᱷᱤᱠ ᱜᱮᱭᱟ᱾ ᱞᱮᱠᱤᱱ ᱢᱤᱫᱴᱟᱝ ᱡᱤᱱᱤᱥ ᱱᱚᱣᱟ ᱜᱮ ᱢᱮᱱᱟ ᱠᱤ ᱵᱚᱞᱮ ᱱᱩᱠᱩᱣᱟᱜ ᱡᱮ ᱦᱤᱥᱟᱹᱵ ᱛᱮ ᱵᱮᱣᱦᱟᱨ ᱢᱮᱱᱟᱜ ᱛᱟᱠᱚᱣᱟ ᱵᱟᱝ, ᱱᱚᱣᱟ ᱫᱚ ᱟᱹᱰᱤ ᱟᱠᱨᱟᱢᱚᱠ ᱜᱮᱭᱟ ᱟᱨ ᱱᱩᱠᱥᱟᱱ ᱫᱟᱭᱚᱠ ᱜᱮᱭᱟ᱾ ᱢᱚᱛᱞᱚᱵ ᱞᱟᱹᱲᱦᱟᱹᱭ ᱛᱮ ᱥᱟᱹᱦᱤ ᱛᱟᱹᱨᱤᱠᱟ ᱛᱮ ᱞᱟᱹᱲᱦᱟᱹᱭ ᱵᱟᱠᱚ ᱫᱟᱲᱮᱭᱟᱜ ᱠᱷᱟᱡ ᱱᱩᱠᱩ ᱫᱚ ᱵᱟᱹᱲᱤᱡ ᱛᱟᱹᱨᱤᱠᱟ ᱛᱮᱦᱚᱸ ᱠᱚ ᱞᱟᱹᱲᱦᱟᱹᱭᱟ, ᱯᱟᱨᱥᱚᱱᱟᱞ ᱠᱚ ᱟᱴᱮᱠᱟ, ᱯᱟᱨᱥᱚᱱᱟᱞ ᱮ ᱱᱩᱠᱥᱟᱱ ᱢᱮᱭᱟ᱾ ᱡᱮᱭᱥᱮ ᱪᱩᱱᱰᱟᱹ ᱥᱚᱨᱮᱱ ᱥᱤᱯᱟᱹᱦᱤ ᱩᱱᱟᱹᱜ ᱥᱚᱢᱢᱟᱱᱤᱛ ᱞᱮᱠᱟ ᱜᱮ ᱛᱟᱦᱮᱸ ᱠᱟᱱᱟ, ᱩᱱᱟᱹᱜ ᱚᱱᱮ ᱠᱚ ᱢᱮᱱ ᱞᱮᱠᱟ ᱵᱩᱡᱩᱨᱜ ᱞᱮᱠᱟ ᱜᱮ ᱛᱟᱦᱮᱸ ᱠᱟᱱᱟ᱾ ᱤᱧ ᱫᱚ ᱵᱟᱹᱧ ᱢᱮᱱᱫᱟ ᱵᱚᱞᱮ ᱡᱟᱦᱟᱸᱭ ᱜᱮ ᱞᱮᱠᱷᱚᱠ ᱠᱟᱱᱟ ᱩᱱᱤ ᱫᱚ ᱵᱷᱟᱜᱽᱣᱟᱱ ᱢᱟᱱᱟᱣᱮᱢ, ᱩᱱᱤᱭᱟᱜ ᱫᱚ ᱟᱞᱚᱢ ᱟᱞᱳᱪᱚᱱᱟᱭᱟ, ᱮᱠᱫᱚᱢ ᱟᱞᱳᱪᱚᱱᱟᱭ ᱢᱮ, ᱞᱮᱠᱤᱱ ᱩᱥᱠᱳ ᱟᱯ ᱥᱤᱞᱮᱵᱟᱥ ᱥᱮ ᱦᱤ ᱦᱟᱴᱟ ᱫᱮᱸᱜᱮ᱾ ᱮᱭᱥᱟ ᱠᱚᱱ ᱥᱟ ᱵᱟᱹᱲᱤᱡ ᱡᱤᱱᱤᱥ ᱮ ᱚᱞ ᱠᱟᱫᱟ? ᱟᱜᱟᱨ ᱯᱤᱞᱪᱩ ᱦᱟᱲᱟᱢ ᱯᱤᱞᱪᱩ ᱵᱩᱲᱦᱤ ᱵᱟᱨᱮᱛᱮ ᱚᱞ ᱠᱟᱜᱼᱟ, ᱱᱟᱣᱟ ᱯᱤᱲᱦᱤ ᱦᱚᱲ ᱟᱜᱟᱨ ᱟᱯ ᱯᱩᱨᱟᱱᱟ ᱠᱟᱦᱟᱱᱤᱭᱳ ᱠᱚ ᱟᱜᱟᱨ ᱟᱯ ᱵᱟᱛᱟ ᱨᱮ, ᱡᱮᱭᱥᱮ ᱠᱤ ᱦᱤᱱᱫᱤ ᱥᱟᱦᱤᱛᱭᱚ ᱨᱮᱦᱚᱸ ᱨᱟᱢᱟᱭᱚᱱ ᱢᱚᱦᱟᱵᱷᱟᱨᱚᱛ ᱨᱮᱭᱟᱜ ᱯᱟᱲᱦᱟᱭ ᱦᱩᱭᱩᱜ ᱠᱟᱱᱟ ᱥᱮ ᱵᱟᱝ? ᱦᱩᱭᱩᱜ ᱠᱟᱱ ᱜᱮᱭᱟ ᱥᱮ? ᱚᱱᱟ ᱫᱚ ᱦᱚᱲ ᱫᱚ ᱵᱟᱛᱚ ᱠᱚ ᱢᱮᱱᱫᱟ ᱵᱚᱞᱮ ᱨᱟᱢᱟᱭᱚᱱ ᱠᱚ ᱥᱤᱞᱮᱵᱟᱥ ᱥᱮ ᱦᱟᱴᱟ ᱫᱚ, ᱤᱥᱠᱮ ᱵᱟᱨᱮ ᱢᱮ ᱦᱟᱢ ᱞᱳᱜ ᱥᱳᱫᱷ ᱱᱟᱦᱤ ᱠᱟᱨᱮᱝᱜᱮ, ᱤᱥᱠᱮ ᱵᱟᱨᱮ ᱢᱮ ᱦᱟᱢ ᱞᱳᱜ ᱯᱟᱲᱦᱟᱭ ᱱᱟᱦᱤ ᱠᱟᱨᱮᱝᱜᱮ᱾ ᱡᱮᱭᱥᱮ ᱡᱮᱭᱥᱮ ᱥᱚᱢᱚᱭ ᱵᱚᱫᱚᱞᱚᱜᱼᱟ, ᱟᱢ ᱚᱱᱟ ᱨᱮᱢ ᱥᱳᱫᱷ ᱫᱟᱲᱮᱭᱟᱜᱼᱟ, ᱟᱢᱟᱜ ᱱᱚᱡᱚᱨᱤᱭᱟᱢ ᱨᱚᱲ ᱫᱟᱲᱮᱭᱟᱜ ᱜᱮᱭᱟ, ᱟᱢᱟᱜ ᱛᱟᱹᱨᱤᱠᱟ ᱛᱮᱢ ᱟᱢᱮᱢ ᱵᱤᱥᱞᱮᱥᱚᱱ ᱫᱟᱲᱮᱭᱟᱜᱼᱟ᱾ ᱨᱟᱢᱟᱭᱚᱱ, ᱢᱚᱦᱟᱵᱷᱟᱨᱚᱛ, ᱡᱤᱛᱱᱟ ᱵᱷᱤ ᱥᱟᱦᱤᱛᱭᱚ ᱢᱮᱱᱟᱜᱼᱟ, ᱢᱟᱱᱩ ᱥᱢᱨᱤᱛᱤ, ᱥᱚᱵ ᱪᱤᱡᱽ ᱨᱮᱢ ᱟᱞᱳᱪᱚᱱᱟ ᱫᱟᱲᱮᱭᱟᱜᱼᱟ᱾ ᱞᱮᱠᱤᱱ ᱟᱢᱮᱢ ᱢᱮᱱᱟ, "ᱱᱚᱣᱟ ᱵᱟᱨᱮ ᱛᱮᱫᱚ ᱤᱧ ᱫᱚ ᱯᱟᱲᱦᱟᱣ ᱜᱮ ᱵᱟᱹᱧ ᱯᱟᱲᱦᱟᱜᱼᱟ, ᱜᱤᱫᱽᱨᱟᱹ ᱵᱩᱡᱽ ᱜᱮ ᱵᱟᱹᱧ ᱵᱩᱡᱽ ᱦᱚᱪᱚ ᱠᱚᱣᱟ, ᱞᱟᱹᱭ ᱜᱮ ᱵᱟᱹᱧ ᱞᱟᱹᱭ ᱠᱚᱣᱟ", ᱛᱚ ᱥᱮᱫᱟᱭ ᱠᱟᱛᱷᱟ ᱫᱚ ᱩᱱᱠᱩ ᱫᱚ ᱪᱤᱠᱟ ᱠᱚ ᱵᱩᱡᱟ? ᱪᱤᱠᱟᱹ ᱛᱮᱠᱚ ᱵᱩᱡᱟ ᱵᱚᱞᱮ ᱥᱮᱫᱟᱭ ᱦᱚᱲ ᱱᱚᱝᱠᱟ ᱠᱟᱹᱦᱱᱤ ᱠᱚ ᱵᱮᱱᱟᱣᱮᱫ ᱠᱟᱱ ᱛᱟᱦᱮᱱᱟ, ᱱᱚᱝᱠᱟ ᱠᱚ ᱚᱞᱮᱫ ᱠᱟᱱ ᱛᱟᱦᱮᱱᱟ, ᱥᱮ ᱱᱚᱝᱠᱟ ᱠᱚ ᱦᱩᱫᱤᱥᱮᱫ ᱠᱟᱱ ᱛᱟᱦᱮᱱᱟ? ᱛᱚ ᱱᱚᱜᱼᱚᱭ ᱱᱚᱝᱠᱟ ᱠᱟᱛᱮ ᱟᱵᱚᱣᱟᱜ ᱡᱤᱛᱱᱟ ᱵᱷᱤ ᱢᱚᱣᱠᱷᱤᱠ ᱠᱟᱹᱦᱱᱤ ᱠᱟᱱᱟ, ᱚᱱᱟ ᱠᱚ ᱟᱫᱟ, ᱱᱩᱠᱩ ᱫᱚ ᱟᱫ ᱨᱮᱭᱟᱜ ᱠᱚ ᱠᱳᱥᱤᱥᱮᱫ ᱠᱟᱱᱟ, ᱴᱷᱤᱠ ᱜᱮᱭᱟ? ᱱᱚᱣᱟ ᱡᱤᱱᱤᱥ ᱫᱚ ᱟᱹᱰᱤ ᱢᱟᱨᱟᱝ ᱠᱟᱛᱷᱟ ᱠᱟᱱᱟ, इसको आप लोग हल्के में मत लीजिए। ᱟᱹᱰᱤ ᱢᱟᱨᱟᱝ ᱠᱟᱛᱷᱟ ᱠᱟᱱᱟ ᱡᱮ ᱵᱚᱞᱮ ᱟᱢᱟᱜ ᱡᱤᱛᱱᱟ ᱦᱤᱥᱴᱨᱤ ᱠᱟᱱᱟ, ᱢᱟᱱᱮ ᱠᱚ ᱞᱮᱠᱟ ᱟᱢ ᱟᱢᱟᱜ ᱫᱷᱚᱨᱚᱢ ᱨᱮᱭᱟᱜ ᱥᱮ ᱟᱢᱟᱜ ᱥᱚᱢᱟᱡᱽ ᱨᱮᱭᱟᱜ ᱦᱤᱥᱴᱨᱤ ᱜᱮ ᱟᱜᱟᱨ ᱵᱟᱢ ᱵᱟᱲᱟᱭ ᱠᱷᱟᱡ ᱵᱟᱝ, ᱛᱚ ᱵᱷᱚᱵᱤᱥᱭᱚ ᱨᱮ ᱟᱜᱮ ᱞᱟᱦᱟ ᱥᱮᱫ ᱵᱟᱢ ᱞᱟᱦᱟ ᱫᱟᱲᱮᱭᱟᱜᱼᱟ᱾ ᱦᱤᱥᱴᱨᱤ ᱨᱮ ᱟᱵᱚᱣᱟᱜ ᱵᱷᱩᱞ ᱜᱟᱹᱞᱛᱤ ᱡᱚ ᱵᱷᱤ ᱦᱩᱭᱩᱜ ᱠᱟᱱᱟ, ᱥᱟᱦᱤ ᱜᱟᱞᱟᱛ, ᱵᱳᱭᱜᱟᱱᱤᱠ ᱚᱵᱳᱭᱜᱟᱱᱤᱠ, ᱟᱜᱟᱨ ᱚᱵᱳᱭᱜᱟᱱᱤᱠ ᱡᱤᱱᱤᱥ ᱦᱚᱸ ᱦᱩᱭ ᱠᱟᱱ ᱠᱷᱟᱡ, ᱡᱟᱫᱩ ᱴᱚᱱᱟ ᱦᱚᱸ, ᱚᱱᱫᱷᱵᱤᱥᱣᱟᱥ ᱦᱚᱸ ᱦᱩᱭᱩᱜ ᱠᱟᱱ ᱠᱷᱟᱡ, ᱛᱚ ᱚᱱᱟ ᱵᱟᱨᱮᱛᱮ ᱵᱟᱰᱟᱭ ᱫᱚᱨᱠᱟᱨ ᱞᱮᱠ ᱠᱟᱱᱟ᱾ ᱛᱟᱦᱚᱞᱮ ᱢᱮᱱ ᱪᱮᱫ, ᱵᱤᱨᱳᱫᱷ ᱨᱮᱱᱟᱜ ᱫᱚ ᱱᱚᱣᱟ ᱜᱮ ᱠᱟᱨᱚᱱ ᱠᱟᱱᱟ ᱡᱮ ᱟᱠᱚᱣᱟᱜ ᱟᱠᱚ ᱠᱚ ᱵᱟᱧᱪᱟᱣ ᱫᱚᱦᱚᱭ ᱞᱟᱹᱜᱤᱫ, ᱥᱮ ᱟᱵᱚᱱᱟᱜ ᱠᱚ ᱟᱫ ᱞᱟᱹᱜᱤᱫ, ᱱᱚᱣᱟ ᱜᱮ ᱠᱤ ᱠᱟᱨᱚᱱ ᱠᱟᱱᱟ? ᱵᱟᱥ, ᱵᱟᱥ, ᱮᱠᱫᱚᱢ ᱱᱚᱣᱟ ᱜᱮ ᱠᱟᱨᱚᱱ ᱠᱟᱱᱟ᱾ ᱟᱨ ᱡᱮᱥᱮ ᱠᱤ ᱟᱹᱰᱤ ᱥᱟᱯᱷᱟ ᱥᱟᱯᱷᱟ ᱤᱧ ᱫᱚᱧ ᱨᱚᱲᱟ, ᱦᱟᱸᱥᱫᱟ ᱥᱩᱨᱮᱱᱫᱨᱚ ᱥᱮᱠᱷᱚᱨ ᱟᱜ ᱡᱟᱵ ᱵᱤᱨᱳᱫᱷ ᱦᱩᱭ ᱞᱮᱱᱟ, ᱛᱚ ᱥᱚᱵᱥᱮ ᱡᱟᱫᱟ ᱵᱤᱨᱳᱫᱷ ᱥᱮ ᱵᱤᱨᱳᱫᱷ ᱠᱟ ᱥᱩᱨᱩᱣᱟᱛ ᱡᱚ ᱦᱩᱭ ᱞᱮᱱᱟ, ᱚᱱᱟ ᱫᱚ ᱯᱟᱠᱩᱲ ᱠᱷᱚᱡ ᱦᱩᱭ ᱞᱮᱱᱟ᱾ ᱛᱚ ᱯᱟᱠᱩᱲ ᱨᱮ ᱩᱱ ᱡᱚᱠᱷᱮᱡ ᱥᱴᱩᱰᱮᱱᱴ ᱮ ᱛᱟᱦᱮᱸ ᱠᱟᱱᱟ ᱱᱤᱨᱢᱚᱞ ᱢᱩᱨᱢᱩ ᱠᱟᱛᱮ, ᱱᱩᱭ ᱦᱚᱸ ᱤᱥᱟᱹᱭ ᱠᱚᱲᱟ ᱜᱤᱫᱽᱨᱟᱹ ᱠᱟᱱ ᱜᱮᱭᱟ᱾ ᱛᱚ ᱩᱱᱤ ᱚᱸᱰᱮ ᱠᱷᱚᱡ ᱚᱱᱟ ᱵᱤᱨᱳᱫᱷ ᱮ ᱮᱦᱚᱵ ᱠᱮᱫᱟ ᱟᱨ ᱢᱤᱫᱴᱟᱝ ᱯᱨᱳᱜᱨᱟᱢ ᱠᱚ, ᱮᱡᱮᱱᱰᱟ ᱠᱚ ᱵᱮᱱᱟᱣ ᱠᱮᱫᱟ, ᱵᱚᱞᱮ ᱱᱩᱭ ᱠᱷᱤᱞᱟᱯ ᱵᱚᱱ ᱵᱤᱨᱳᱫᱷᱟ᱾ ᱫᱷᱟᱨᱱᱟ ᱯᱚᱨᱮ ᱩᱱ ᱥᱚᱢᱚᱭ ᱵᱤᱡᱮᱯᱤ ᱥᱚᱨᱠᱟᱨ ᱮ ᱛᱟᱦᱮᱸ ᱠᱟᱱᱟ, ᱨᱚᱜᱷᱩᱣᱚᱨ ᱥᱚᱨᱠᱟᱨ ᱮ ᱛᱟᱦᱮᱸ ᱠᱟᱱᱟ᱾ ᱛᱚ ᱵᱚᱛᱚᱨ ᱛᱮ ᱦᱚᱲ ᱫᱚᱠᱚ ᱥᱚᱪᱟ ᱠᱮᱫᱟ ᱱᱩᱠᱩ ᱫᱚ ᱟᱹᱫᱤᱵᱟᱹᱥᱤ ᱠᱟᱱᱟ ᱠᱚ, ᱥᱟᱱᱛᱷᱟᱞ ᱠᱟᱱᱟ ᱠᱚ, ᱯᱩᱨᱟᱹ ᱥᱟᱱᱛᱷᱟᱞ ᱥᱚᱢᱟᱡᱽ ᱠᱷᱚᱡ ᱵᱤᱨᱳᱫᱷ ᱦᱩᱭᱩᱜ ᱠᱟᱱᱟ᱾ ᱡᱚᱵᱠᱤ ᱮᱠ ᱦᱤ ᱡᱤᱞᱟ ᱠᱷᱚᱡ ᱠᱚ ᱵᱤᱨᱳᱫᱷ ᱞᱮᱫᱟ, ᱩᱱᱠᱩ ᱦᱚᱸ ᱱᱩᱠᱩ ᱥᱴᱩᱰᱮᱱᱴ 10, 4ᱴᱤ, 15ᱴᱤ ᱥᱴᱩᱰᱮᱱᱴ ᱟᱡ ᱡᱤᱛᱱᱟ ᱞᱤᱰ ᱪᱮᱞᱟ ᱪᱟᱢᱪᱟᱭ ᱫᱚᱦᱚ ᱟᱠᱟᱫ ᱠᱚ ᱛᱟᱦᱮᱱᱟ ᱱᱤᱨᱢᱚᱞ ᱢᱩᱨᱢᱩ ᱵᱟᱝ, ᱵᱟᱥ ᱩᱱᱤ ᱜᱮ᱾ ᱩᱱᱤ ᱢᱚᱛᱚ, ᱩᱱᱠᱩ ᱢᱚᱛᱚ ᱠᱚ ᱵᱤᱨᱳᱫᱷ ᱞᱮᱫᱟ, ᱡᱚᱵᱠᱤ ᱯᱩᱨᱟᱹ ᱡᱷᱟᱲᱠᱷᱚᱸᱰ ᱨᱮ ᱠᱟᱹᱦᱤ ᱵᱷᱤ ᱵᱤᱨᱳᱫᱷ ᱵᱟᱝ ᱦᱩᱭ ᱠᱟᱱᱟ᱾ ᱞᱮᱠᱤᱱ ᱥᱚᱢᱟᱡᱽ ᱨᱮ ᱪᱮᱫ ᱞᱮᱠᱟ, ᱥᱚᱨᱠᱟᱨ ᱴᱷᱮᱱ ᱪᱮᱫ ᱞᱮᱠᱟ ᱢᱮᱥᱮᱡᱽ ᱪᱟᱞᱟᱣᱱᱟ ᱠᱤ ᱯᱩᱨᱟᱹ ᱥᱟᱱᱛᱷᱟᱞ ᱥᱚᱢᱟᱡᱽ ᱩᱥᱠᱮ ᱠᱷᱤᱞᱟᱯ ᱦᱚ ᱜᱟᱭᱟ ᱦᱟᱭ, ᱩᱥᱠᱟ ᱵᱤᱨᱳᱫᱷ ᱠᱟᱨ ᱨᱟᱦᱟ ᱦᱟᱭ᱾ ᱛᱚ ᱩᱱᱤᱭᱟᱜ ᱠᱤᱛᱟᱹᱵ ᱠᱚ ᱵᱮᱱ ᱠᱮᱫᱟ, 6 ᱢᱟᱹᱦᱱᱟᱹ ᱠᱚ ᱥᱟᱥᱯᱮᱱᱰ ᱠᱮᱫᱮᱭᱟ᱾ ᱴᱷᱤᱠ ᱜᱮᱭᱟ, ᱟᱵ ᱩᱱᱤ ᱱᱤᱨᱢᱚᱞ ᱢᱩᱨᱢᱩ ᱜᱮ ᱱᱤᱛᱚᱜ ᱫᱚ ᱥᱤᱫᱩ ᱠᱟᱹᱱᱦᱩ ᱢᱩᱨᱢᱩ ᱵᱤᱥᱣᱚᱵᱤᱫᱽᱭᱟᱞᱚᱭ ᱨᱮ ᱟᱥᱤᱥᱴᱮᱱᱴ ᱯᱨᱚᱯᱷᱮᱥᱚᱨ ᱠᱚᱱᱴᱨᱟᱠᱪᱩᱣᱟᱞ ᱮ ᱵᱮᱱᱟᱣ ᱮᱱᱟ ᱥᱟᱱᱛᱷᱟᱞᱤ ᱵᱤᱵᱷᱟᱜᱽ ᱨᱮ᱾ ᱴᱷᱤᱠ ᱜᱮᱭᱟ, ᱟᱵ ᱫᱩᱢᱠᱟ ᱨᱮ ᱦᱮᱡ ᱠᱟᱛᱮ ᱩᱱᱤ ᱫᱚ ᱥᱟᱱᱟᱢ ᱮᱡᱮᱱᱰᱟ ᱯᱨᱚᱯᱟᱜᱮᱱᱰᱟ ᱩᱱᱤ ᱱᱤᱛᱚᱜ ᱫᱚ ᱚᱸᱰᱮ ᱠᱷᱚᱡ ᱮ ᱪᱟᱞᱟᱣ ᱮᱫᱟ᱾ ᱩᱱᱤ ᱜᱮᱭ ᱪᱟᱞᱟᱣ ᱮᱫᱟ᱾ ᱢᱚᱛᱞᱚᱵ ᱩᱱᱤ ᱨᱮᱱ ᱞᱤᱰᱟᱨ ᱫᱚ ᱢᱮᱱᱟᱜ ᱠᱚᱣᱟ, ᱡᱮᱭᱥᱮ ᱢᱤᱫᱴᱟᱝ ᱥᱩᱱᱫᱚᱨ ᱢᱚᱱᱳᱡᱽ ᱦᱮᱢᱵᱨᱚᱢ ᱢᱮᱱᱟᱭᱟ, ᱟᱨᱦᱚᱸ ᱡᱤᱛᱱᱟ ᱩᱱᱤ ᱨᱮᱱ ᱡᱤᱛᱱᱟ ᱤᱥᱮ ᱵᱩᱫᱽᱫᱷᱤᱡᱤᱵᱤ, ᱱᱩᱠᱩ ᱫᱚ ᱟᱠᱚ ᱫᱚᱠᱚ ᱞᱮᱠᱷᱟᱜ ᱠᱟᱱᱟ, ᱟᱞᱮ ᱫᱚ ᱵᱩᱫᱽᱫᱷᱤᱡᱤᱵᱤ ᱠᱟᱱᱟᱞᱮ, ᱟᱞᱮ ᱫᱚ ᱥᱟᱭᱮᱱᱴᱤᱯᱷᱤᱠ ᱦᱚᱲ ᱠᱟᱱᱟᱞᱮ, ᱥᱟᱭᱮᱱᱴᱤᱯᱷᱤᱠ ᱴᱮᱢᱯᱟᱨ ᱣᱟᱞᱟ ᱦᱚᱲ ᱠᱟᱱᱟᱞᱮ᱾ ᱛᱚ ᱱᱩᱠᱩ ᱠᱚᱜᱮ ᱱᱚᱣᱟ ᱮᱡᱮᱱᱰᱟ ᱫᱚ, ᱱᱤᱛᱚᱜ ᱡᱤᱛᱱᱟ ᱵᱷᱤ ᱯᱮᱯᱟᱨ ᱨᱮ ᱪᱷᱟᱯᱟᱜ ᱠᱟᱱᱟ ᱚᱞᱪᱤᱠᱤ ᱠᱮ ᱵᱤᱨᱩᱫᱷ ᱨᱮ, ᱱᱩᱠᱩ ᱜᱮ ᱥᱠᱨᱤᱯᱴ ᱫᱚᱠᱚ ᱛᱮᱭᱟᱨᱮᱫ ᱠᱟᱱᱟ, ᱱᱤᱨᱢᱚᱞ ᱢᱩᱨᱢᱩ ᱟᱨ ᱩᱱᱠᱩ ᱡᱟᱦᱟᱸᱭ ᱥᱩᱱᱫᱚᱨ ᱢᱚᱱᱳᱡᱽ, ᱩᱱᱠᱩ ᱠᱚᱜᱮ᱾ ᱱᱚᱣᱟ ᱠᱚ ᱠᱟᱛᱷᱟ ᱫᱚ ᱥᱟᱱᱟᱢ ᱦᱚᱲ ᱥᱟᱯᱷᱟ ᱥᱟᱯᱷᱟ ᱵᱟᱰᱟᱭ ᱞᱮᱠ ᱠᱟᱱᱟ᱾ ᱟᱨ ᱡᱟᱦᱟᱸ ᱠᱚᱲᱟ ᱜᱤᱫᱽᱨᱟᱹ, ᱥᱟᱨᱱᱟ ᱠᱚᱲᱟ ᱜᱤᱫᱽᱨᱟᱹ ᱥᱮ ᱦᱚᱲ ᱠᱚᱲᱟ ᱜᱤᱫᱽᱨᱟᱹ, ᱱᱤᱨᱢᱚᱞ ᱢᱩᱨᱢᱩ, ᱱᱚᱣᱟ ᱠᱚ ᱢᱮᱱᱫᱟ ᱵᱚᱞᱮ ᱟᱵᱚ ᱫᱚ ᱮᱠᱡᱩᱴ ᱛᱟᱦᱮᱱ ᱞᱮᱠ ᱠᱟᱱ ᱛᱟᱵᱚᱱᱟ, ᱟᱵᱚ ᱫᱚ ᱢᱤᱞᱡᱩᱞ ᱠᱟᱛᱮ ᱵᱚᱱ ᱛᱟᱦᱮᱱᱟ, ᱟᱵᱚ ᱫᱚ ᱢᱚᱛᱵᱷᱮᱫ ᱵᱟᱝ ᱦᱩᱭᱩᱜ ᱞᱮᱠ ᱠᱟᱱᱟ᱾ ᱤᱥᱠᱮ ᱵᱟᱣᱡᱩᱫ ᱱᱤᱨᱢᱚᱞ ᱢᱩᱨᱢᱩ ᱞᱮᱠᱟᱱ ᱦᱚᱲ ᱥᱟᱶ ᱡᱚᱲᱟᱣ ᱜᱮᱠᱚ ᱛᱟᱦᱮᱱᱚᱜ ᱠᱟᱱᱟ, ᱩᱱᱤ ᱥᱟᱶ ᱫᱳᱥᱛᱤ ᱵᱮᱱᱟᱣ ᱠᱟᱛᱮ ᱠᱚ ᱫᱚᱦᱚᱭ ᱠᱟᱱᱟ᱾ ᱛᱚ ᱪᱮᱛᱟᱱ ᱪᱮᱛᱟᱱ ᱫᱳᱥᱛᱤ ᱠᱟᱛᱮ ᱫᱚ ᱵᱟᱝ ᱦᱩᱭᱩᱜᱼᱟ, ᱵᱷᱤᱛᱨᱤ ᱢᱚᱱᱮ ᱠᱷᱚᱡ ᱱᱤᱨᱢᱚᱞ ᱢᱩᱨᱢᱩ ᱞᱮᱠᱟᱱ ᱦᱚᱲ ᱟᱢ ᱞᱟᱹᱜᱤᱫ ᱢᱚᱡᱽ ᱵᱟᱭ ᱦᱩᱫᱤᱥ ᱫᱟ, ᱛᱚ ᱩᱱᱤ ᱫᱚ ᱩᱱᱤ ᱥᱟᱶ ᱜᱟᱛᱮ ᱠᱟᱛᱮ ᱥᱮ ᱩᱱᱤ ᱥᱟᱶ ᱫᱩᱞᱟᱹᱲ ᱫᱚᱦᱚ ᱠᱟᱛᱮ ᱫᱚ ᱠᱳᱭ ᱯᱷᱟᱭᱫᱟ ᱵᱟᱹᱱᱩᱜᱼᱟ᱾ उसको आपको अपना विरोधी मानना पड़ेगा कि ये आपके समाज को अंदर से खोखला कर रहा है। ᱛᱚ ᱥᱟᱨᱱᱟ ᱦᱚᱲᱟᱜ ᱯᱨᱚᱵᱞᱮᱢ ᱫᱚ ᱪᱮᱫ ᱠᱟᱱᱟ ᱠᱤ ᱥᱟᱱᱟᱢ ᱦᱚᱲ ᱥᱟᱶ ᱫᱳᱥᱛᱤ ᱵᱮᱱᱟᱣ ᱠᱟᱛᱮ ᱫᱚ, ᱥᱟᱱᱟᱢ ᱦᱚᱲ ᱥᱟᱶ ᱜᱟᱛᱮ, ᱚᱱᱠᱟ ᱫᱚ ᱵᱟᱝ ᱦᱩᱭᱩᱜᱼᱟ᱾ जो आपका दुश्मन है, जो आपको खोखला कर रहा है, जो आपको खोद रहा है ना, उसको आप अपने जीवन से निकालिए, उसको दोस्त मत मानिए। ᱩᱱᱤ ᱫᱚ ᱟᱢᱟᱜ ᱡᱤᱵᱚᱱ ᱠᱷᱚᱱ ᱚᱪᱚᱜᱮ, ᱩᱱᱤ ᱢᱟᱱᱟᱣ ᱵᱚᱞᱮ ᱱᱩᱭ ᱫᱚ ᱟᱢᱨᱮᱱ ᱫᱩᱥᱢᱟᱱ ᱠᱟᱱᱟᱭ, ᱛᱚᱵᱮ ᱜᱮ ᱟᱢ ᱫᱚᱢ ᱞᱟᱹᱲᱦᱟᱹᱭᱮᱢ ᱡᱤᱛᱟᱹᱣ ᱫᱟᱲᱮᱭᱟᱜᱼᱟ᱾ ᱟᱢ ᱫᱚ ᱢᱮᱱᱟ, ᱟᱫᱚ ᱦᱟᱛ ᱮᱢ ᱢᱤᱞᱟᱣᱟ, ᱜᱟᱞᱮᱢ ᱢᱤᱞᱟᱣᱟ, ᱢᱤᱫᱴᱮᱱ ᱯᱨᱳᱜᱨᱟᱢᱟ, ᱟᱨ ᱤᱥᱠᱮ ᱵᱟᱫ ᱡᱟᱦᱟᱸ ᱴᱷᱟᱜ ᱡᱟᱹᱨᱩᱨᱤ ᱪᱤᱡᱽ ᱨᱮ ᱚᱸᱰᱮ ᱟᱢ ᱩᱱᱤ ᱟᱢ ᱚᱱᱮ ᱠᱚ ᱢᱮᱱ ᱞᱮᱠᱟ ᱡᱟᱸᱜᱟ ᱚᱨ ᱠᱟᱛᱮ ᱧᱩᱨᱦᱟᱹᱭᱮᱫ ᱢᱮᱭᱟ, ᱟᱢᱨᱮᱱ ᱦᱚᱲ, ᱟᱯᱮᱨᱮᱱ ᱦᱚᱲ ᱪᱷᱳᱴᱤ ᱢᱳᱴᱤ ᱵᱟᱛ ᱞᱟᱹᱜᱤᱫ ᱟᱢᱮ ᱥᱟᱥᱯᱮᱱᱰ ᱦᱚᱪᱚᱭᱮᱫ ᱢᱮᱭᱟ, ᱟᱢ ᱮᱠᱟᱰᱮᱢᱤ ᱠᱷᱚᱱ ᱚᱱᱮ ᱠᱚ ᱢᱮᱱ ᱞᱮᱠᱟ ᱫᱷᱟᱠᱠᱟ ᱢᱟᱨ ᱠᱮ ᱟᱯᱠᱚ ᱱᱤᱠᱟᱞ ᱨᱟᱦᱟ ᱦᱟᱭ᱾ ᱟᱜᱟᱨ ᱢᱟᱱ ᱞᱚ ᱱᱤᱛᱚᱜ चुंडा सोरेन सिपाही के खिलाफ अगर लगातार ये लोग विरोध करता है और इस भ्रम में विश्वविद्यालय अगर एक्शन ले लेता है कि ठीक है, पूरा संथाल समाज विरोध कर रहा है, तो चलो इसका सिलेबस से इसका किताब को हम लोग हटा देते हैं, ᱛᱚ ᱚᱪᱚᱜ ᱞᱮᱱᱠᱷᱟᱱ ᱪᱮᱫ ᱦᱩᱭᱩᱜᱼᱟ? एक व्यक्ति का पूरा नुकसान, व्यक्ति का तो नुकसान हुआ, समाज का पूरा, संथाल परगना का जो संथाली का स्टूडेंट है, वो पिलचू हड़ाम पिलचू बुढ़ी के बारे में, सोहराय के बारे में, बाहा के बारे में नहीं पढ़ पाएगा। ᱦᱮᱸ, ᱛᱚ ᱱᱩᱠᱩ ᱤᱥᱟᱹᱭ ᱡᱟᱦᱟᱸᱭ ᱠᱚ ᱵᱮᱱᱟᱣ ᱪᱩᱠᱟᱹᱣ ᱠᱟᱱᱟ, ᱱᱩᱠᱩᱣᱟᱜ ᱫᱚ ᱯᱩᱨᱟᱹ ᱢᱟᱱᱥᱟ ᱫᱚ ᱱᱤᱭᱟᱹ ᱠᱟᱱ ᱜᱮᱭᱟ ᱡᱮ ᱵᱚᱞᱮ ᱦᱚᱲ ᱫᱚ ᱵᱟᱦᱟ ᱪᱮᱫ ᱠᱟᱱᱟ, ᱥᱚᱦᱨᱟᱭ ᱪᱮᱫ ᱠᱟᱱᱟ, ᱟᱨ ᱟᱵᱚᱣᱟᱜ ᱥᱟᱱᱛᱷᱟᱞ ᱨᱚᱲᱟᱜ ᱩᱛᱯᱚᱛᱛᱤ ᱨᱮᱭᱟᱜ ᱠᱟᱹᱦᱱᱤ ᱪᱮ ᱢᱚᱣᱠᱷᱤᱠ ᱠᱟᱹᱦᱱᱤ ᱥᱮᱫᱟᱭ ᱠᱷᱚᱱ ᱪᱮᱫ ᱦᱮᱡ ᱟᱠᱟᱱᱟ, ᱚᱱᱟ ᱡᱮᱢᱚᱱ ᱟᱞᱚ ᱠᱚ ᱵᱩᱡᱽ᱾ ᱡᱚᱵᱠᱤ ᱟᱠᱚ ᱫᱚ ᱪᱟᱨᱪ ᱨᱮ ᱦᱟᱨ ᱥᱚᱯᱛᱟ ᱚᱸᱰᱮ ᱫᱚᱠᱚ ᱯᱨᱮᱭᱟᱨᱟ, ᱦᱟᱨ ᱥᱚᱯᱛᱟ ᱚᱸᱰᱮ ᱠᱤᱛᱟᱹᱵ ᱚᱴᱟᱜ ᱠᱟᱛᱮ, ᱵᱟᱭᱵᱮᱞ ᱚᱴᱟᱜ ᱠᱟᱛᱮ ᱪᱮᱯᱴᱟᱨ ᱵᱟᱭ ᱪᱮᱯᱴᱟᱨ ᱠᱚ ᱯᱟᱲᱦᱟᱣᱟ ᱠᱤ ᱱᱚᱣᱟ ᱪᱮᱯᱴᱟᱨ ᱨᱮᱫᱚ ᱱᱚᱣᱟ ᱚᱞ ᱠᱟᱱᱟ, ᱱᱚᱣᱟ ᱨᱮᱫᱚ, ᱟᱨ ᱟᱢ ᱫᱚ ᱵᱟᱭ ᱯᱟᱲᱦᱟᱣ ᱦᱚᱪᱚᱭᱮᱫ ᱢᱮᱭᱟ᱾ तो ᱱᱚᱣᱟ ᱡᱤᱱᱤᱥ ᱠᱚ ᱢᱮᱱᱫᱟ ᱡᱮ ᱵᱚᱞᱮ सिलेबस से ये धर्म विशेष के लिए लिखा गया है, इसमें धर्म विशेष की बातें हैं और धार्मिक पक्षपात करता है, इसलिए इसको सिलेबस से हटा देना चाहिए। ᱤᱧᱟᱹᱜ ᱠᱟᱦᱱᱟ ᱫᱚ ᱠᱟᱱᱟ, संथाली में संथाल धर्म के बारे में नहीं आप पढ़िएगा तो किसके बारे में पढ़िएगा? ᱥᱟᱱᱛᱷᱟᱞ ᱠᱤᱛᱟᱹᱵ ᱨᱮ, ᱥᱟᱱᱛᱷᱟᱞᱤ ᱥᱟᱦᱤᱛᱭᱚ ᱨᱮ, ᱥᱟᱱᱛᱷᱟᱞᱤ ᱵᱤᱥᱚᱭ ᱨᱮ आप संथाल कल्चर, संथाल सोसाइटी के बारे में नहीं पढ़िएगा तो किसके बारे में पढ़िएगा? ᱛᱚ ᱟᱢ ᱫᱚ ᱚᱱᱟ ᱯᱟᱲᱦᱟᱣ ᱜᱮ ᱵᱟᱭ ᱯᱟᱲᱦᱟᱣ ᱦᱚᱪᱚ ᱵᱚᱱᱟ᱾ ᱚᱱᱟ ᱫᱚ ᱟᱹᱰᱤ ᱢᱟᱨᱟᱝ ᱢᱩᱫᱽᱫᱟ ᱠᱟᱱᱟ, इसको बहुत बड़ा मुद्दा बनाना चाहिए। ᱞᱮᱠᱤᱱ ᱚᱱᱟ ᱜᱮ ᱵᱟᱛ ᱠᱟᱱᱟ, ᱟᱵ ᱡᱤᱛᱱᱟ ᱥᱟᱨᱱᱟ ᱦᱚᱲᱤᱧ ᱧᱮᱞ ᱠᱚᱣᱟ ᱵᱟᱝ, ᱟᱹᱰᱤ ᱥᱚᱯᱷᱴ ᱱᱮᱪᱟᱨ ᱢᱮᱱᱟᱜ ᱠᱚᱣᱟ, ᱟᱹᱰᱤ ᱫᱟᱭᱟᱞᱩ᱾ ᱛᱚ ᱱᱩᱠᱩ ᱥᱟᱶ ᱫᱟᱭᱟ ᱢᱟᱭᱟ ᱠᱟᱛᱮ ᱫᱚ ᱪᱮᱫ ᱦᱚᱸ ᱵᱟᱝ, ये आपका अपना नहीं है, ये मानना पड़ेगा आपको। ᱮᱠᱟᱞ, ᱱᱚᱣᱟ ᱢᱟᱵᱚᱱ ᱵᱩᱡᱷᱟᱹᱣ ᱠᱮᱫᱟ ᱡᱮ ᱪᱮᱫᱟᱜ ᱠᱚ ᱵᱤᱨᱳᱫᱷᱮᱜᱼᱟ, ᱪᱮᱫ ᱠᱷᱟᱹᱛᱤᱨ ᱠᱚ ᱵᱤᱨᱳᱫᱷᱮᱜᱼᱟ᱾ ᱮᱱᱠᱷᱟᱱ ᱱᱚᱣᱟ ᱨᱮᱱᱟᱜ ᱥᱚᱞᱦᱮ ᱰᱟᱦᱟᱨ ᱫᱚ ᱪᱮᱫ ᱠᱟᱱᱟ ᱥᱮ ᱪᱮᱫ ᱪᱮᱫ ᱦᱩᱭ ᱫᱟᱲᱮᱭᱟᱜᱼᱟ ᱡᱮ ᱱᱚᱣᱟ ᱨᱮᱭᱟᱜ ᱥᱚᱞᱦᱮ ᱰᱟᱦᱟᱨ, ᱱᱚᱣᱟ ᱨᱮᱱᱟᱜ ᱥᱚᱞᱤᱭᱩᱥᱚᱱ ᱪᱮᱫ ᱪᱮᱫ ᱦᱩᱭ ᱫᱟᱲᱮᱭᱟᱜᱼᱟ? ᱫᱮᱠᱷᱳ, ᱚᱱᱟᱜᱮ ᱵᱟᱨ ᱵᱟᱨᱤᱧ ᱨᱚᱲᱟ, ᱵᱚᱞᱮ ᱥᱚᱵᱥᱮ ᱯᱟᱦᱞᱮ ᱵᱩᱡᱷᱟᱹᱣ ᱦᱩᱭᱩᱜ ᱛᱟᱵᱚᱱᱟ, ᱡᱤᱛᱱᱟ ᱵᱷᱤ ᱥᱟᱨᱱᱟ ᱦᱚᱲ ᱢᱮᱱᱟᱜ ᱵᱚᱱᱟ ᱥᱮ ᱦᱚᱲ ᱡᱟᱹᱛ ᱢᱮᱱᱟᱜ ᱵᱚᱱᱟ, ᱱᱚᱣᱟ ᱵᱩᱡᱷᱟᱹᱣ ᱦᱩᱭᱩᱜ ᱛᱟᱵᱚᱱᱟ ᱵᱚᱞᱮ ᱠᱤ ᱠᱚᱱ ᱟᱯᱠᱟ ᱟᱯᱱᱟ ᱦᱮ ᱟᱨ ᱠᱚᱱ ᱟᱯᱠᱟ ᱯᱟᱨᱟᱭᱟ ᱦᱮ᱾ ᱱᱚᱣᱟ ᱨᱮ ᱠᱞᱤᱭᱟᱨ ᱥᱴᱮᱱᱰ ᱦᱟᱛᱟᱣ ᱦᱩᱭᱩᱜᱼᱟ, ᱥᱴᱮᱱᱰ ᱞᱮᱱᱟ ᱯᱟᱲᱮᱜᱟ ᱠᱤ ᱚᱠᱟᱴᱟᱜ ᱡᱤᱱᱤᱥ ᱥᱟᱦᱤᱭᱟ, ᱚᱠᱟᱴᱟᱜ ᱡᱤᱱᱤᱥ ᱜᱟᱞᱟᱛᱟ᱾ ᱡᱮᱥᱮ ᱵᱚᱦᱚᱛ ᱦᱚᱲ ᱠᱚ ᱱᱚᱣᱟ ᱤᱧ ᱦᱚᱸᱠᱚ ᱢᱤᱛᱟᱹᱧᱟ ᱠᱤ ᱟᱢ ᱱᱮᱛᱟᱨ ᱫᱚ ᱟᱹᱰᱤ ᱵᱷᱟᱜᱮᱢ ᱨᱚᱲ ᱮᱫᱟ᱾ ᱟᱫᱚ ᱠᱟᱛᱷᱟ ᱫᱚ ᱵᱟᱝ ᱠᱟᱱᱟ, ᱤᱧ ᱫᱚ ᱵᱷᱟᱜᱮ ᱫᱚ ᱵᱟᱹᱧ ᱨᱚᱲᱟ, ᱤᱧ ᱫᱚ ᱤᱧᱟᱹᱜ ᱥᱴᱮᱱᱰ ᱠᱞᱤᱭᱟᱨ ᱜᱮᱛᱤᱧᱟ कि किस मुद्दे पे हमको क्या बोलना है। हाँ, आज हम अगर आपके लिए बोल रहे हैं, क्योंकि हम इसलिए बोल रहे हैं क्योंकि ᱤᱧ ᱚᱱᱟ ᱢᱚᱡᱽ ᱤᱧ ᱢᱮᱛᱟᱣᱟᱜ ᱠᱟᱱᱟ᱾ ᱜᱟᱯᱟ ᱟᱢ ᱠᱷᱤᱞᱟᱯ ᱨᱮᱦᱚᱸᱧ ᱨᱚᱲ ᱫᱟᱲᱮᱭᱟᱜᱼᱟ ᱜᱮ, ᱠᱤᱭᱩᱸᱠᱤ ᱟᱜᱟᱨ ᱤᱧ ᱵᱩᱡᱷᱟᱹᱣ ᱞᱮᱠᱷᱟᱱ ᱟᱢ ᱜᱟᱞᱟᱛ ᱮᱢ ᱨᱚᱲ ᱮᱫᱟ, ᱛᱚ ᱟᱢ ᱠᱷᱤᱞᱟᱯ ᱨᱮᱦᱚᱸᱧ ᱨᱚᱲ ᱫᱟᱲᱮᱭᱟᱜᱼᱟ᱾ ᱴᱷᱤᱠ ᱜᱮᱭᱟ? ᱛᱚ ᱥᱟᱨᱱᱟ ᱡᱟᱦᱟᱸᱭ ᱢᱮᱱᱟᱜ ᱠᱚᱣᱟ ᱵᱟᱝ, ᱦᱚᱲ ᱢᱮᱱᱟᱜ ᱠᱚᱣᱟ, ᱩᱱᱠᱩ ᱦᱚᱸ ᱟᱠᱚᱣᱟᱜ ᱥᱴᱮᱱᱰ ᱠᱞᱤᱭᱟᱨ ᱦᱩᱭᱩᱜ ᱛᱟᱠᱚᱣᱟ ᱠᱤ ᱵᱚᱞᱮ ᱱᱩᱠᱩ ᱦᱚᱲ ᱫᱚ ᱦᱟᱢᱮᱥᱟ ᱜᱮ ᱥᱮᱫᱟᱭ ᱠᱷᱚᱡ ᱜᱮ, ᱤᱧ ᱚᱱᱟᱜᱤᱧ ᱢᱮᱱᱫᱟ, ᱡᱟᱵ ᱥᱳᱥᱟᱞ ᱢᱤᱰᱤᱭᱟ ᱦᱮᱡ ᱮᱱᱟ, ᱛᱚᱵᱮ ᱵᱚᱱ ᱵᱩᱡᱽ ᱫᱟᱲᱮᱭᱟᱜ ᱠᱟᱱᱟ ᱵᱚᱞᱮ ᱱᱩᱠᱩ ᱦᱚᱲ ᱪᱮᱫ ᱪᱮᱫ ᱠᱚ ᱟᱵᱚ ᱠᱷᱤᱞᱟᱯ ᱨᱮ ᱥᱟᱡᱤᱥ ᱠᱚ ᱨᱟᱪᱟᱣ ᱮᱫᱟ᱾ ᱡᱟᱵ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱤᱱᱟᱹ ᱞᱟᱦᱟ ᱪᱮᱫ ᱪᱮᱫ ᱠᱚ ᱱᱩᱠᱩ ᱵᱟᱠᱚ ᱪᱤᱠᱟ ᱞᱮᱫᱟ, ᱩᱱ ᱡᱚᱠᱷᱮᱡ ᱢᱟ ᱟᱵᱚ ᱢᱟ ᱦᱤᱥᱟᱹᱵ ᱠᱤᱛᱟᱹᱵ ᱵᱟᱵᱚᱱ ᱦᱟᱛᱟᱣ ᱫᱟᱲᱮᱭᱟᱜ ᱠᱟᱱ ᱛᱟᱦᱮᱸᱱ᱾ ᱱᱤᱛᱚᱜ ᱫᱚ ᱥᱳᱥᱟᱞ ᱢᱤᱰᱤᱭᱟ ᱦᱩᱭᱱᱟ, ᱟᱠᱚ ᱠᱚ ᱮᱠᱥᱯᱨᱮᱥ ᱫᱟ, ᱟᱠᱚᱣᱟᱜ ᱠᱟᱛᱷᱟ ᱠᱚ ᱫᱚᱦᱚᱭᱮᱫᱟ ᱯᱟᱵᱽᱞᱤᱠ ᱨᱮ, ᱚᱱᱟ ᱨᱮᱭᱟᱜ ᱨᱮᱠᱚᱨᱰ ᱛᱟᱦᱮᱱᱚᱜ ᱠᱟᱱᱟ, ᱛᱚ ᱚᱱᱟ ᱟᱫᱷᱟᱨ ᱛᱮᱵᱚᱱ ᱵᱤᱥᱞᱮᱥᱚᱱ ᱫᱟᱲᱮᱭᱟᱜ ᱠᱟᱱᱟ᱾ ᱞᱮᱠᱤᱱ ᱡᱟᱵ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱨᱮᱠᱚᱨᱰᱤᱝ ᱵᱟᱝ ᱦᱩᱭᱩᱜ ᱠᱟᱱ ᱛᱟᱦᱮᱱᱟ, ᱩᱱ ᱡᱚᱠᱷᱮᱡ ᱪᱮᱫ ᱞᱮᱠᱟ ᱠᱟᱛᱮ ᱠᱟᱞᱪᱟᱨ ᱵᱟᱹᱲᱤᱡ ᱨᱮᱭᱟᱜ ᱠᱚ ᱠᱳᱥᱤᱥ ᱫᱟ᱾ ᱡᱮᱭᱥᱮ ᱱᱩᱠᱩ ᱠᱚ ᱢᱮᱱᱫᱟ ᱥᱮ ᱥᱚᱦᱨᱟᱭ, ᱟᱞᱮ ᱫᱚ ᱥᱚᱦᱨᱟᱭ ᱨᱮᱫᱚ ᱱᱚᱝᱠᱟ ᱞᱮ ᱮᱱᱮᱡᱟ᱾ ᱤᱧ ᱢᱤᱫᱴᱟᱝ ᱠᱟᱛᱷᱟᱧ ᱞᱟᱹᱭᱟᱢ ᱠᱟᱱᱟ, ᱥᱚᱦᱨᱟᱭ ᱨᱮ ᱡᱚ ᱮᱥᱯᱤ ᱠᱚᱞᱮᱡᱽ ᱨᱮ ᱡᱚ ᱟᱹᱰᱤ ᱥᱯᱤᱰ ᱠᱚ ᱮᱱᱮᱡᱚᱜᱼᱟ ᱥᱮ, ᱮᱠᱫᱚᱢ ᱯᱩᱨᱟᱹ ᱡᱳᱨ ᱛᱮ, ᱛᱟᱹᱯᱤᱥ ᱛᱮ᱾ ᱣᱟᱥᱛᱚᱣ ᱨᱮᱫᱚ ᱟᱹᱛᱩ ᱫᱮᱦᱟᱛᱮᱢ ᱪᱟᱞᱟᱜᱼᱟ, ᱟᱹᱛᱩ ᱫᱮᱦᱟᱛ ᱨᱮ ᱩᱱᱟᱹᱜ ᱛᱟᱹᱯᱤᱥ ᱫᱚ ᱵᱟᱠᱚ ᱮᱱᱮᱡᱟ᱾ ᱱᱚᱣᱟ ᱛᱟᱹᱯᱤᱥ ᱮᱱᱮᱡ ᱫᱚ ᱚᱱᱟ ᱫᱚ ᱪᱟᱨᱪ ᱠᱷᱚᱡ ᱠᱚ ᱪᱮᱫ ᱟᱠᱟᱫᱟ, ᱪᱟᱨᱪ ᱠᱷᱚᱡ ᱠᱚ ᱮᱰᱚᱯᱴ ᱟᱠᱟᱫᱟ ᱠᱤ ᱱᱚᱝᱠᱟ ᱛᱟᱹᱯᱤᱥ ᱮᱱᱮᱡᱚᱜ ᱢᱮ, ᱱᱚᱝᱠᱟ ᱛᱟᱹᱯᱤᱥ ᱨᱩ, ᱚᱱᱠᱟ ᱛᱟᱹᱯᱤᱥ ᱨᱩ ᱨᱮᱭᱟᱜ ᱦᱚᱸ ᱵᱟᱹᱱᱩᱜᱼᱟ᱾ ᱛᱚ ᱪᱮᱫ ᱞᱮᱠᱟ ᱪᱟᱨᱪ ᱠᱷᱚᱡ ᱱᱟᱣᱟ ᱡᱤᱱᱤᱥ ᱠᱚ ᱮᱰᱚᱯᱴ ᱠᱟᱫᱟ ᱟᱨ ᱚᱱᱟ ᱥᱟᱱᱛᱟᱞ ᱥᱚᱢᱟᱡᱽ ᱨᱮ ᱚᱱᱟ ᱵᱚᱞᱚᱭᱮᱱᱟ, ᱱᱤᱛᱚᱜ ᱚᱱᱟᱜᱮ ᱥᱩᱫᱽ ᱵᱚᱱ ᱢᱮᱛᱟᱜ ᱠᱟᱱᱟ, ᱚᱱᱟᱜᱮ ᱟᱥᱞᱤ ᱥᱟᱱᱛᱟᱞ ᱯᱟᱨᱜᱟᱱᱟ ᱨᱮᱭᱟᱜ ᱰᱟᱱᱥ ᱵᱚᱱ ᱢᱮᱛᱟᱜ ᱠᱟᱱᱟ᱾ ᱛᱚ ᱱᱚᱝᱠᱟ ᱠᱚ ᱫᱷᱤᱨᱮ ᱫᱷᱤᱨᱮ ᱠᱟᱛᱮ ᱠᱚ ᱵᱚᱫᱚᱞ ᱤᱫᱤ ᱠᱟᱫᱟ ᱱᱩᱠᱩ ᱫᱚ, ᱟᱫᱚ ᱚᱱᱟ ᱵᱟᱵᱚᱱ ᱵᱩᱡᱽ ᱫᱟᱲᱮᱭᱟᱜ ᱠᱟᱱᱟ, ᱚᱱᱟ ᱵᱟᱵᱚᱱ ᱵᱤᱥᱞᱮᱥᱚᱱ ᱫᱟᱲᱮᱭᱟᱜ ᱠᱟᱱᱟ᱾ ᱛᱚ ᱱᱚᱣᱟ ᱨᱮᱭᱟᱜ ᱥᱚᱞᱭᱩᱥᱚᱱ ᱫᱚ ᱱᱚᱣᱟ ᱠᱟᱱ ᱜᱮᱭᱟ ᱠᱤ ᱵᱚᱞᱮ ᱥᱚᱵᱥᱮ ᱯᱟᱦᱞᱮ ᱟᱢᱟᱜ ᱥᱴᱮᱱᱰ ᱠᱞᱤᱭᱟᱨ ᱢᱮ᱾ ᱡᱟᱦᱟᱸᱭ ᱦᱚᱲ ᱜᱟᱞᱟᱛᱟ, ᱡᱟᱦᱟᱸᱭ ᱦᱚᱲ ᱟᱢ ᱯᱤᱪᱷᱮ ᱨᱮ ᱥᱟᱡᱤᱥ ᱮ ᱨᱟᱪᱟᱣ ᱫᱟ, ᱚᱱᱠᱟᱱ ᱦᱚᱲ ᱥᱟᱶ ᱫᱚ ᱜᱟᱛᱮᱜ ᱵᱟᱹᱜᱤ ᱯᱮ᱾ ᱚᱱᱠᱟᱱ ᱦᱚᱲ ᱥᱟᱶ ᱫᱚ ᱛᱤᱥ ᱦᱚᱸ ᱫᱳᱥᱛᱤ ᱵᱟᱝ ᱦᱩᱭ ᱫᱟᱲᱮᱭᱟᱜᱼᱟ, ᱟᱨ ᱛᱤᱥ ᱦᱚᱸ ᱩᱱᱤ ᱫᱚ ᱟᱢ ᱥᱟᱶ, ᱩᱱᱤ ᱫᱚ ᱯᱟᱱᱛᱮ ᱨᱮᱫᱚ ᱟᱞᱚᱢ ᱫᱩᱲᱩᱵᱮᱭᱟ᱾ ᱟᱜᱟᱨᱮᱢ ᱫᱩᱲᱩᱵ ᱫᱮ ᱠᱟᱱ ᱠᱷᱟᱡ, ᱛᱚ ᱢᱚᱛᱞᱚᱵ ᱟᱢ ᱦᱚᱸᱢ ᱰᱷᱩᱞᱢᱩᱞ ᱜᱮᱭᱟᱢ, ᱟᱢ ᱦᱚᱸᱢ ᱰᱷᱩᱞᱢᱩᱞ ᱜᱮᱭᱟᱢ, ᱟᱢ ᱦᱚᱸ ᱟᱢ ᱦᱚᱪ ᱯᱚᱪ ᱜᱮᱭᱟᱢ, ᱟᱢ ᱥᱟᱦᱤ ᱥᱴᱮᱱᱰ ᱵᱟᱢ ᱠᱞᱤᱭᱟᱨ ᱫᱟ, ᱟᱢ ᱥᱯᱚᱥᱴ ᱟᱢᱟᱜ ᱵᱤᱨᱳᱫᱷ ᱵᱟᱢ ᱫᱚᱨᱡᱟ ᱩᱱᱤ ᱠᱷᱤᱞᱟᱯ ᱨᱮ, ᱛᱟᱵ ᱛᱟᱠ ᱠᱳᱭ ᱥᱚᱢᱟᱫᱷᱟᱱ ᱵᱟᱝ ᱦᱩᱭᱩᱜᱼᱟ᱾ ᱟᱨ ᱱᱤᱭᱟᱹ ᱢᱟᱵᱚᱱ ᱵᱟᱲᱟᱭ ᱜᱮᱭᱟ, ᱵᱚᱞᱮ ᱡᱤᱛᱱᱟ ᱵᱷᱤ ᱦᱚᱲ ᱠᱟᱱᱟ ᱵᱚᱱ ᱥᱮ ᱥᱟᱨᱱᱟ ᱠᱟᱱᱟ ᱵᱚᱱ, ᱟᱵᱚᱣᱟᱜ ᱥᱚᱝᱠᱷᱭᱟ ᱫᱚ ᱰᱷᱮᱨ ᱜᱮᱭᱟ᱾ ᱤᱥᱠᱮ ᱵᱟᱣᱡᱩᱫ ᱱᱩᱠᱩ ᱟᱞᱯᱥᱚᱝᱠᱷᱭᱟᱠ 4% ᱦᱚᱲ, 3% ᱦᱚᱲ ᱥᱟᱢᱟᱝ ᱨᱮ ᱪᱮᱫᱟᱜ ᱵᱚᱱ ᱦᱟᱨᱟᱣ ᱦᱚᱪᱚᱜ ᱠᱟᱱᱟ? ᱠᱤᱭᱩᱸᱠᱤ ᱱᱩᱠᱩ ᱫᱚᱠᱚ ᱥᱚᱝᱜᱚᱴᱷᱤᱛ ᱜᱮᱭᱟ ᱟᱨ ᱟᱹᱰᱤ ᱟᱠᱨᱟᱢᱚᱠ ᱜᱮᱭᱟ ᱠᱚ᱾ ᱱᱩᱠᱩ ᱫᱚᱠᱚ ᱟᱴᱮᱠᱟ, ᱦᱟᱢᱞᱟᱭᱟᱠᱚ᱾ ᱟᱨ ᱟᱵᱚ ᱫᱚ ᱪᱮᱫ? ᱟᱵᱚ ᱫᱚ ᱪᱮᱫ ᱵᱚᱱ ᱪᱤᱠᱟᱹᱭᱟ? ᱟᱵᱚ ᱫᱚ ᱦᱟᱢᱮᱥᱟ ᱵᱟᱧᱪᱟᱣ, ᱥᱟᱯᱷᱟᱭ ᱫᱮ ᱨᱮᱦᱮ᱾ ᱵᱟᱝ, ᱵᱟᱝ, ᱚᱞᱪᱤᱠᱤ ᱢᱟ ᱟᱹᱰᱤ ᱢᱚᱡᱽ, ᱚᱞᱪᱤᱠᱤ ᱫᱚ ᱦᱟᱱᱠᱟ ᱦᱟᱱᱠᱟ᱾ आपको सफाई नहीं देना, आप अटैक कीजिए उस पे। ᱩᱱᱤ ᱡᱟᱵ ᱛᱟᱠ ᱵᱟᱢ ᱨᱚᱲᱟᱭᱟ, ᱩᱱᱤ ᱡᱟᱵ ᱛᱟᱠ ᱵᱟᱢ ᱜᱟᱞᱟᱛᱮᱢ ᱥᱟᱵᱤᱛᱮᱭᱟ, ᱩᱱᱤ ᱡᱚᱵ ᱛᱟᱠ ᱵᱟᱢ ᱤᱭᱟᱹ ᱯᱨᱮᱥᱟᱨ ᱵᱟᱢ ᱰᱟᱞᱟᱣᱟᱭᱟ, ᱩᱱᱤ उस पे सवाल कीजिए आप, है ना? हमेशा आप अपने आप को जस्टिफाई मत कीजिए, अपने आप को सही मत साबित कीजिए। ᱩᱱᱤ ᱥᱟᱣᱟᱞ ᱮᱢ ᱵᱚᱞᱮ ᱟᱢ ᱚᱠᱟ ᱟᱫᱷᱟᱨ ᱛᱮ ᱟᱢ ᱥᱩᱫᱽᱫᱷᱚᱛᱟ ᱨᱮᱭᱟᱜ ᱮᱢ ᱨᱚᱲ ᱮᱫᱟ? ᱟᱢ ᱞᱟᱹᱭ ᱢᱮ ᱥᱚᱵᱥᱮ ᱯᱟᱦᱞᱮ ᱟᱢᱟᱜ ᱞᱟᱭᱤᱯᱷ ᱥᱴᱟᱭᱤᱞ ᱨᱮ ᱛᱤᱱᱟᱹᱜ ᱥᱩᱫᱽᱫᱷᱚᱛᱟ ᱢᱮᱱᱟᱜᱼᱟ? ᱡᱟᱦᱟᱸᱭ ᱜᱮ ᱦᱚᱲ ᱤᱭᱟᱹ ᱨᱮᱠᱚ ᱦᱤᱡᱩᱜ ᱠᱟᱱᱟ, ᱥᱳᱥᱟᱞ ᱢᱤᱰᱤᱭᱟ ᱨᱮ ᱨᱚᱲ ᱞᱟᱹᱜᱤᱫ ᱠᱚ ᱦᱤᱡᱩᱜ ᱠᱟᱱᱟ, ᱥᱮ ᱥᱚᱲᱚᱠ ᱨᱮᱠᱚ ᱫᱚᱱ ᱵᱟᱲᱟᱭᱮᱫᱟ ᱠᱚ, ᱥᱮᱸᱜᱮᱞ ᱠᱚ ᱡᱩᱞ ᱫᱟ ᱟᱨ ᱤᱭᱟᱹ, ᱪᱮᱫ ᱠᱚ ᱢᱮᱛᱟᱜᱼᱟ, ᱴᱷᱮᱸᱜᱟ ᱠᱚ ᱦᱩᱨᱞᱟᱹ ᱵᱟᱲᱟᱭᱮᱫᱟ, ᱩᱱᱠᱩ ᱴᱷᱮᱱ ᱥᱟᱣᱟᱞ ᱞᱮᱠ ᱠᱟᱱᱟ कि आप बताइए, आप अपने घर में कितना शुद्ध है, कितना आप पूजा पाठ करते हैं, कितना आप संथाल कल्चर को फॉलो करते हैं। आप उस पे डायरेक्ट सवाल कीजिए उन लोगों से, ᱛᱚᱵᱮ ᱜᱮ ᱱᱚᱣᱟ ᱨᱮᱭᱟᱜ ᱥᱚᱢᱟᱫᱷᱟᱱ ᱫᱚ ᱦᱩᱭᱩᱜᱼᱟ᱾ ᱟᱨ ᱵᱟᱝᱠᱷᱟᱱ ᱫᱚ ᱱᱚᱝᱠᱟ ᱜᱮ ᱱᱩᱠᱩ ᱫᱚ ᱦᱟᱢᱮᱥᱟ ᱠᱷᱚᱡ ᱠᱚ ᱟᱹᱜᱩᱭᱮᱫᱟ, ᱟᱜᱮ ᱦᱚᱸᱠᱚ ᱪᱤᱠᱟ ᱛᱮᱜᱮ ᱠᱚ ᱛᱟᱦᱮᱱᱟ᱾ ᱟᱨ ᱱᱩᱱᱟᱹᱜ ᱭᱳᱡᱽᱱᱟᱵᱚᱫᱽᱫᱷ ᱛᱟᱹᱨᱤᱠᱟ ᱛᱮᱠᱚ ᱪᱤᱠᱟᱭᱟ᱾ ᱱᱤᱛᱚᱜ ᱡᱟᱦᱟᱸᱭ ᱞᱤᱴᱤᱯᱟᱲᱟ ᱨᱮᱱ ᱵᱤᱫᱷᱟᱭᱚᱠ ᱮ ᱛᱟᱦᱮᱸ ᱠᱟᱱᱟ, ᱩᱱᱤ ᱦᱚᱸ ᱥᱚᱝᱥᱚᱫ ᱨᱮ ᱱᱚᱣᱟ ᱢᱩᱫᱽᱫᱟᱭ ᱩᱴᱷᱟᱹᱣ ᱠᱮᱫᱟ᱾ ᱩᱱᱟᱹᱜ ᱱᱩᱠᱩᱣᱟᱜ ᱫᱩᱞᱟᱹᱲ ᱢᱮᱱᱟᱜ ᱛᱟᱠᱚᱣᱟ ᱟᱠᱚᱣᱟᱜ ᱫᱷᱚᱨᱚᱢ ᱞᱟᱹᱜᱤᱫ᱾ ᱞᱮᱠᱤᱱ ᱟᱵᱚᱨᱮᱱ ᱡᱟᱦᱟᱸᱭ ᱢᱩᱠᱷᱭᱚᱢᱚᱱᱛᱨᱤ ᱠᱟᱱᱟᱭ ᱦᱮᱢᱚᱱᱛ ᱥᱚᱨᱮᱱ ᱡᱤ, ᱩᱱᱤ ᱫᱚ ᱮᱠᱫᱚᱢ ᱛᱷᱤᱨ ᱠᱟᱱᱟᱭ᱾ ᱩᱱᱤ ᱫᱚ ᱥᱚᱪᱟᱣ ᱫᱟ ᱱᱩᱠᱩ ᱜᱮ ᱯᱩᱨᱟᱹ ᱵᱷᱳᱴ ᱵᱮᱝᱠ ᱱᱩᱠᱩ ᱜᱮᱠᱚ ᱢᱮᱱᱮᱡᱽ ᱫᱟ, ᱱᱩᱠᱩᱣᱟᱜ ᱦᱟᱛ ᱨᱮᱜᱮ ᱥᱟᱱᱟᱢᱟᱜ ᱢᱮᱱᱟᱜᱼᱟ᱾ ᱡᱚᱵᱠᱤ ᱱᱩᱠᱩᱣᱟᱜ ᱥᱚᱝᱠᱷᱭᱟ ᱫᱚ ᱟᱹᱰᱤ ᱠᱚᱢ ᱜᱮᱭᱟ᱾ ᱛᱷᱚᱲᱟ ᱜᱟᱱ ᱯᱨᱚᱵᱷᱟᱣ ᱢᱮᱱᱟᱜᱼᱟ ᱫᱩᱢᱠᱟ ᱨᱮ, ᱛᱷᱚᱲᱟ ᱜᱟᱱ ᱯᱨᱚᱵᱷᱟᱣ ᱢᱮᱱᱟᱜᱼᱟ ᱯᱟᱠᱩᱲ ᱨᱮ, ᱵᱟᱥ, ᱟᱨ ᱠᱟᱹᱦᱤ ᱠᱳᱭ ᱚᱥᱛᱤᱛᱣ ᱵᱟᱹᱱᱩᱜᱼᱟ ᱱᱩᱠᱩᱣᱟᱜ ᱫᱚ᱾